ᱚᱠᱟᱛᱤᱧ ᱦᱮᱡ ᱮᱱᱟ, ᱵᱟᱢ ᱴᱷᱤᱠᱟᱹ ᱫᱟᱲᱮᱭᱟᱜ ᱠᱟᱱᱟ ᱚᱠᱟᱛᱤᱧ ᱦᱮᱡ ᱮᱱᱟ᱾ ᱮᱱᱟᱝ ᱠᱷᱚᱱᱤᱧ ᱯᱷᱳᱱᱟᱢ ᱠᱟᱱᱟ, ᱪᱮᱫᱟᱜ ᱯᱷᱳᱱ ᱵᱟᱢ ᱨᱤᱥᱤᱵᱷ ᱮᱫᱟ? ᱪᱮᱫ ᱠᱷᱟᱹᱛᱤᱨ? ᱤᱧ ᱵᱟᱵᱟ ᱟᱸᱡᱚᱢᱟᱭ᱾ ᱟᱢ ᱵᱟᱵᱟᱭ ᱟᱸᱡᱚᱢᱟᱭ? ᱟᱫᱚ ᱵᱟᱠᱷᱟᱱ᱾ ᱮᱱᱟᱝ ᱠᱷᱚᱱᱤᱧ ᱯᱷᱳᱱᱟᱢ ᱠᱟᱱᱟ, ᱟᱢ ᱯᱷᱳᱱ ᱪᱮᱫᱟᱜ ᱵᱟᱢ ᱨᱤᱥᱤᱵᱷ ᱮᱫᱟ, ᱚᱱᱟ ᱞᱟᱹᱭ ᱢᱮ᱾ ᱵᱟᱢ ᱧᱮᱞᱤᱧ ᱠᱟᱱᱟ, ᱥᱮᱞᱯᱷᱤ ᱠᱟᱹᱱᱟᱹᱧ᱾ ᱥᱮᱞᱯᱷᱤ ᱠᱟᱱᱟᱢ? ᱟᱫᱚ? ᱢᱟᱥᱮ, ᱢᱟᱥᱮ ᱯᱷᱳᱱ᱾ ᱥᱮᱞᱯᱷᱤ ᱠᱟᱱᱟᱢ, ᱮᱱᱟᱝ ᱠᱷᱚᱱᱤᱧ ᱩᱱᱟᱹᱜ ᱰᱷᱮᱨ ᱢᱤᱥ ᱠᱚᱞ ᱪᱟᱞᱟᱣ ᱠᱟᱱᱟ, ᱩᱱᱟᱹᱜ ᱯᱷᱳᱱ ᱵᱟᱢ ᱨᱤᱥᱤᱵᱷ ᱫᱟᱲᱮᱭᱟᱜᱼᱟ᱾ ᱮᱱᱟᱝ ᱠᱷᱚᱱᱤᱧ ᱰᱟᱭᱮᱞ ᱮᱜᱼᱟ, ᱤᱧ ᱞᱟᱹᱭᱮᱜᱼᱟ ᱛᱤᱱᱨᱮ ᱨᱤᱥᱤᱵᱷ ᱥᱮᱞᱯᱷᱤ ᱠᱟᱱ ᱫᱚᱧ, ᱚᱠᱟ ᱞᱮᱠᱟᱧ ᱞᱩᱛᱩᱨ ᱨᱮᱧ ᱮᱢ ᱠᱟᱜᱼᱟ ᱯᱷᱳᱱ, ᱨᱤᱥᱤᱵᱷ ᱜᱮ ᱵᱟᱢ ᱨᱤᱥᱤᱵᱷ ᱮᱜᱼᱟ᱾ ᱦᱮᱸ? ᱟᱢ ᱪᱟᱞᱟᱜ ᱢᱮ ᱱᱚᱰᱮ ᱠᱷᱚᱱ᱾ ᱪᱟᱞᱟᱜ ᱟᱹᱧ, ᱟᱢᱮᱢ ᱨᱤᱥᱤᱵᱷᱟ ᱛᱚᱵᱮ ᱛᱚ ᱡᱟᱦᱟᱱᱟᱜ ᱠᱟᱛᱷᱟᱧ ᱞᱟᱹᱭᱟᱢᱟ᱾ ᱟᱢ ᱢᱟ ᱨᱤᱥᱤᱵᱷ ᱜᱮ ᱵᱟᱢ ᱨᱤᱥᱤᱵᱷ ᱮᱜᱼᱟ, ᱤᱧ ᱫᱚ ᱪᱤᱠᱟᱹᱛᱮ ᱠᱟᱛᱷᱟᱧ ᱞᱟᱹᱭᱟᱢᱟ? ᱞᱟᱹᱭ ᱢᱮ, ᱞᱟᱹᱭ ᱢᱮ ᱛᱚᱵᱮ, ᱪᱮᱫ ᱠᱟᱛᱷᱟ ᱞᱟᱹᱭ ᱢᱮ᱾ ᱪᱮᱫ ᱠᱟᱛᱷᱟ? ᱪᱮᱫᱟᱜ ᱮᱢ ᱵᱚᱛᱚᱨᱚᱜ ᱠᱟᱱᱟ ᱚᱱᱠᱟ ᱫᱚ? ᱟᱫᱚ ᱵᱟᱹᱧ ᱵᱚᱛᱚᱨᱚᱜᱼᱟ, ᱤᱧ ᱵᱟᱵᱟ ᱦᱮᱡ ᱮᱢᱟᱱ ᱞᱮᱱᱠᱷᱟᱱ ᱫᱚᱭ? ᱟᱢ ᱵᱟᱵᱟ ᱠᱟᱛᱷᱟ ᱫᱚ ᱴᱮᱱᱥᱚᱱ ᱟᱞᱚᱢ ᱦᱟᱛᱟᱣᱟ᱾ ᱩᱱᱤ ᱫᱚ ᱦᱟᱱᱛᱮ ᱨᱤᱧ ᱧᱟᱢ ᱞᱮᱫᱮᱭᱟ᱾ ᱚᱠᱟ ᱥᱮᱫ ᱨᱮ ᱢᱟᱥᱮ? ᱚᱠᱟ ᱥᱮᱫ ᱨᱮ? ᱚᱱᱟ ᱛᱟᱞᱟ ᱴᱚᱞᱟ ᱥᱮᱫ ᱨᱮ᱾ ᱩᱱᱤ ᱫᱚ ᱦᱟᱱᱟ ᱪᱮᱛᱟᱱ ᱴᱚᱞᱟ ᱥᱮᱱᱮ ᱥᱮᱱ ᱮᱱᱟᱭ᱾ ᱩᱱᱤ ᱧᱮᱞ ᱯᱟᱨᱚᱢ ᱦᱚᱴᱚ ᱠᱟᱛᱮ ᱱᱚᱰᱮ ᱪᱚᱠᱚᱨᱤᱧ ᱧᱮᱞ ᱠᱮᱫᱮ ᱛᱮ ᱤᱧ ᱫᱚ ᱱᱚᱛᱮᱧ ᱦᱮᱡ ᱟᱠᱟᱱᱟ ᱞᱚᱜᱚᱱ ᱞᱚᱜᱚᱱ᱾ ᱠᱟᱛᱷᱟ ᱵᱟᱢ ᱵᱩᱡᱷᱟᱹᱣᱮᱫᱼᱟ? ᱦᱮᱡ ᱮᱢᱟᱱᱚᱜ ᱠᱷᱟᱡ ᱫᱚᱭ? ᱱᱤᱛ ᱫᱚ ᱪᱤᱠᱟᱹᱛᱮ ᱦᱤᱡᱩᱜᱼᱟ? ᱩᱱᱤ ᱫᱚ ᱦᱟᱱᱛᱮ ᱪᱟᱞᱟᱣ ᱮᱱᱟᱭ, ᱦᱟᱺᱰᱤ ᱧᱩ ᱥᱮ ᱚᱠᱟᱛᱮ ᱥᱮᱱ ᱮᱱᱟᱭ ᱪᱤᱠᱟᱹᱢ ᱵᱟᱲᱟᱭᱟ? ᱱᱤᱛ ᱨᱮ ᱵᱟᱭ ᱨᱩᱣᱟᱹᱲᱟ, ᱤᱧ ᱡᱟᱦᱟᱸᱧ ᱥᱮᱱ ᱟᱠᱟᱱᱟᱭ ᱛᱚ, ᱥᱟᱹᱨᱤᱢ ᱧᱮᱞ ᱟᱠᱟᱫᱮᱭᱟ? ᱯᱩᱨᱟᱹᱧ ᱧᱮᱞ ᱠᱟᱫᱮᱭᱟ᱾ ᱦᱳᱭ, ᱛᱚᱵᱮ ᱪᱮᱫ ᱠᱟᱛᱷᱟ ᱠᱚ ᱢᱟ ᱞᱚᱜᱚᱱ᱾ ᱪᱮᱫ ᱠᱟᱛᱷᱟ? ᱟᱢ ᱯᱷᱳᱱᱮᱢ ᱨᱤᱥᱤᱵᱷᱟ ᱛᱚᱵᱮ ᱛᱚ ᱠᱟᱛᱷᱟᱧ ᱞᱟᱹᱭᱟᱢᱟ᱾ ᱢᱟ ᱨᱤᱥᱤᱵᱷ ᱜᱮ ᱵᱟᱢ ᱨᱤᱥᱤᱵᱷ ᱦᱮᱡ ᱮᱠᱷᱟᱱ ᱫᱚ ᱱᱤᱛᱚᱜ ᱞᱟᱹᱭ ᱢᱮ᱾ ᱟᱪᱪᱷᱟ, ᱴᱷᱤᱠ ᱜᱮᱭᱟ, ᱪᱚᱞᱚ ᱚᱱᱛᱮ ᱠᱟᱹᱴᱤᱡ ᱞᱟᱝ ᱥᱮᱱᱚᱜᱼᱟ᱾ ᱢᱮᱛᱟᱢ ᱠᱟᱱ ᱛᱟᱦᱮᱸᱫ ᱫᱚ ᱠᱟᱹᱴᱤᱡ ᱫᱚᱛᱚ ᱠᱤᱨᱤᱧ ᱞᱟᱝ ᱥᱮᱱᱚᱜᱼᱟ᱾ ᱪᱮᱫ ᱟᱢᱤᱧ ᱤᱫᱤ ᱠᱮᱢᱟ ᱵᱟᱡᱟᱨ ᱥᱮᱱ᱾ ᱚᱱᱟ ᱢᱟ ᱤᱧ ᱦᱚᱧ ᱞᱟᱹᱭ ᱠᱮᱫᱟ, ᱟᱫᱚ ᱚᱲᱟᱜ ᱨᱮᱫᱚ? ᱚᱲᱟᱜ ᱨᱮᱫᱚ ᱵᱟᱠᱚ ᱴᱷᱤᱠᱟᱹ ᱫᱟᱲᱮᱭᱟᱜᱼᱟ᱾ ᱢᱤᱫ ᱰᱚᱸᱰᱮᱠ ᱥᱟᱸᱜᱮ ᱥᱟᱝ ᱞᱟᱝ ᱥᱮᱱᱚᱜᱼᱟ, ᱥᱟᱸᱜᱮ ᱥᱟᱝ ᱞᱟᱝ ᱨᱩᱣᱟᱹᱲ ᱦᱤᱡᱩᱜᱼᱟ᱾ ᱩᱱᱟᱹᱜ ᱥᱟᱸᱜᱮ ᱥᱟᱝ ᱞᱟᱝ ᱥᱮᱱ ᱫᱟᱲᱮᱭᱟᱜᱼᱟ? ᱤᱧ ᱵᱟᱠᱷᱨᱟ ᱢᱤᱫᱴᱟᱝ ᱫᱚᱛᱚ, ᱦᱮᱸ᱾ ᱟᱢ ᱵᱟᱠᱷᱨᱟ ᱢᱤᱫᱴᱟᱝ ᱡᱤᱱᱥ ᱥᱩᱴ ᱟᱨ ᱢᱤᱫᱴᱟᱝ ᱞᱟᱝ ᱠᱤᱨᱤᱧᱟ᱾ ᱟᱨᱟᱜᱟᱜ᱾ ᱦᱳᱭ᱾ ᱛᱤᱱᱟᱹᱜ ᱫᱤᱱ ᱠᱷᱚᱱ ᱯᱩᱭᱥᱟᱹᱧ ᱡᱚᱜᱟᱲ ᱠᱟᱜᱼᱟ, ᱟᱢ ᱫᱚ ᱵᱩᱡᱷᱟᱹᱣ ᱜᱮ ᱵᱟᱢ ᱵᱩᱡᱷᱟᱹᱣ ᱫᱟᱲᱮᱭᱟᱜ ᱠᱟᱱᱟ᱾ ᱟᱫᱚ ᱡᱤᱱᱥ ᱥᱩᱴ ᱮᱢ ᱠᱤᱨᱤᱧ ᱟᱹᱧᱟ? ᱟᱢ ᱫᱚ ᱤᱧ ᱪᱮᱛᱟᱱ ᱨᱮ ᱵᱷᱚᱨᱥᱟ ᱵᱟᱹᱱᱩᱜᱼᱟ ᱯᱟᱞᱮ, ᱵᱟᱥᱮ? ᱵᱟᱝ, ᱵᱷᱚᱨᱥᱟ ᱢᱮᱱᱟᱜᱼᱟ ᱥᱮ᱾ ᱢᱮᱱᱟᱜᱼᱟ? ᱢᱮᱱᱟᱜ ᱵᱟᱠᱷᱟᱡ ᱫᱚ᱾ ᱥᱟᱹᱨᱤ ᱛᱚ? ᱦᱚᱸ᱾ ᱟᱪᱪᱷᱟ, ᱴᱷᱤᱠ ᱜᱮᱭᱟ᱾ ᱪᱮᱫ ᱮᱢ ᱢᱮᱱᱮᱫᱼᱟ ᱢᱟᱥᱮ ᱞᱟᱹᱭ ᱢᱮ? ᱪᱮᱫ ᱦᱚᱸ ᱵᱟᱝᱟ, ᱟᱢ ᱫᱚ ᱱᱚᱰᱮ ᱠᱷᱚᱱ ᱥᱮᱱᱚᱜ ᱢᱮ᱾ ᱤᱧ ᱵᱟᱵᱟ ᱡᱟᱦᱟᱸ ᱞᱮᱠᱟ ᱦᱮᱡ ᱞᱮᱱᱠᱷᱟᱡ ᱫᱚ᱾ ᱵᱟᱭ ᱦᱤᱡᱩᱜᱼᱟᱭ, ᱚᱱᱟ ᱵᱟᱠᱷᱨᱟ ᱫᱚ ᱟᱞᱚᱢ ᱴᱮᱱᱥᱚᱱᱚᱜᱼᱟ᱾ ᱤᱧ ᱫᱚ ᱵᱚᱛᱚᱨ ᱜᱤᱧ ᱵᱩᱡᱷᱟᱹᱣᱮᱫᱼᱟ᱾ ᱵᱚᱛᱚᱨ ᱜᱮᱢ ᱵᱩᱡᱷᱟᱹᱣᱮᱫᱼᱟ? ᱦᱚᱸ, ᱵᱚᱛᱚᱨ ᱜᱤᱧ ᱵᱩᱡᱷᱟᱹᱣᱮᱫᱼᱟ᱾ ᱵᱤᱴᱤ, ᱵᱤᱴᱤ, ᱮᱭᱳ ᱫᱮᱥᱮ ᱵᱮᱜᱽ ᱟᱹᱜᱩᱭ ᱢᱮ, ᱟᱵᱚ ᱪᱷᱚᱠᱚ ᱦᱟᱴ ᱥᱮᱱ ᱠᱷᱚᱱ ᱟᱲᱟᱜ ᱠᱤᱨᱤᱧ ᱟᱹᱜᱩ ᱟᱵᱚᱱᱟ᱾ ᱚᱛᱮ, ᱤᱧ ᱵᱟᱵᱟ ᱦᱚᱦᱚᱭᱮᱫᱼᱟ, ᱦᱮᱡ ᱮᱱᱟ ᱪᱤᱞᱤ? ᱱᱤᱛᱚᱜ ᱫᱚ ᱵᱟᱛᱟᱣᱟ ᱱᱟ᱾ ᱚᱠᱟ, ᱩᱱᱤ ᱢᱟᱧ ᱧᱮᱞ ᱦᱚᱴᱚ ᱞᱮᱫᱮ ᱫᱚ ᱦᱟᱱᱛᱮ᱾ ᱩᱱᱤ ᱦᱮᱡ ᱮᱱᱟ, ᱡᱟᱦᱟᱸ ᱞᱮᱠᱟ ᱨᱮ ᱟᱨᱦᱚᱸ ᱪᱟᱞᱟᱜ ᱚᱠᱟ ᱥᱮᱱᱤᱧ ᱥᱮᱱᱚᱜᱼᱟ ᱱᱤᱛᱚᱜ? ᱡᱟᱦᱟᱸ ᱥᱮᱫ ᱜᱮ ᱪᱟᱞᱟᱜ ᱢᱮ᱾ ᱤᱧ ᱫᱚ ᱚᱠᱟ ᱥᱮᱱᱤᱧ ᱥᱮᱱᱚᱜᱼᱟ ᱱᱤᱛᱚᱜ ᱫᱚ? ᱡᱟᱦᱟᱸ ᱨᱮᱜᱮ ᱚᱱᱟ ᱮᱡᱵᱮᱥᱴᱟᱨ ᱛᱟᱱᱟᱜ ᱨᱮ᱾ ᱳᱭ ᱮᱡᱵᱮᱥᱴᱟᱨ ᱛᱟᱱᱟᱜ ᱨᱮᱫᱚ ᱚᱠᱟ, ᱤᱧ ᱠᱩᱧ ᱨᱮ? ᱠᱩᱧ ᱨᱮᱫᱚ ᱵᱟᱝᱟ, ᱜᱚᱡ ᱦᱚᱪᱚᱧ ᱞᱟᱹᱜᱤᱫ ᱟᱢ᱾ ᱟᱫᱚ ᱚᱠᱟᱨᱮ? ᱱᱚᱣᱟ ᱪᱮᱫ ᱫᱟᱨᱮ ᱠᱟᱱᱟ? ᱩᱞ ᱫᱟᱨᱮ᱾ ᱩᱞ ᱫᱟᱨᱮ᱾ ᱱᱚᱰᱮᱧ ᱩᱠᱩᱱ ᱠᱟᱱᱟ, ᱦᱮᱸ? ᱟᱞᱚᱢ ᱞᱟᱹᱭᱟ, ᱦᱮᱸ? ᱦᱚᱸ, ᱵᱟᱹᱧ ᱞᱟᱹᱭᱟ᱾ ᱟᱞᱚᱢ ᱞᱟᱹᱭᱟ᱾ ᱪᱟᱞᱟᱜ ᱢᱮ, ᱪᱟᱞᱟᱜ ᱢᱮ᱾ ᱟᱞᱚᱢ ᱞᱟᱹᱭᱟ᱾ ᱮ ᱵᱤᱴᱤ, ᱫᱩᱥᱤ ᱦᱳ, ᱡᱷᱩᱞᱟᱹ ᱟᱹᱜᱩᱣᱟᱹᱧ ᱢᱮ, ᱟᱵᱚ ᱪᱷᱚᱠᱚ ᱦᱟᱴ ᱥᱮᱱ ᱠᱷᱚᱱ ᱟᱲᱟᱜ ᱛᱟᱹᱱᱤᱡ ᱤᱧ ᱟᱹᱜᱩᱣᱟᱵᱚᱱᱟ᱾ ᱵᱟᱵᱟ, ᱵᱟᱝᱟ ᱵᱟᱵᱟ, ᱪᱮᱫ ᱠᱚ ᱞᱟᱹᱭᱟ? ᱫᱩᱭᱳ? ᱵᱟᱝᱟ, ᱵᱟ, ᱛᱮᱦᱮᱧ ᱫᱚ ᱫᱩᱥᱮ ᱟᱢ ᱜᱮ ᱟᱹᱜᱩ ᱡᱚᱝᱟᱜ ᱢᱮ, ᱜᱟᱯᱟ ᱠᱷᱚᱱ ᱫᱚ ᱤᱧ ᱟᱹᱜᱩᱣᱟᱢᱟ᱾ ᱦᱤᱥ! ᱤᱧ ᱫᱚ ᱚᱱᱠᱟ ᱛᱮᱜᱮ ᱯᱟᱲᱟᱜ ᱠᱟᱱᱟ ᱯᱟᱨᱟ᱾ ᱤᱧ ᱫᱚ ᱵᱟᱝ, ᱤᱧ ᱵᱟᱹᱧ ᱪᱷᱩᱴᱟᱹᱜᱼᱟ᱾ ᱪᱟᱞᱟᱜ ᱢᱮ᱾ ᱱᱮᱛᱟᱨ ᱠᱩᱲᱤ ᱜᱤᱫᱽᱨᱟᱹ ᱢᱟ ᱱᱚᱜᱼᱚ ᱱᱚᱝᱠᱟᱢ ᱵᱷᱮᱡᱟᱭᱟ, ᱪᱮᱫ ᱦᱚᱸ ᱠᱟᱛᱷᱟ ᱜᱮ ᱵᱟᱢ ᱟᱸᱡᱚᱢᱟ᱾ ᱟᱪᱪᱷᱟ, ᱱᱩᱭ ᱥᱟᱞᱟ ᱫᱚ ᱚᱠᱚᱭ ᱱᱚᱝᱠᱟ ᱫᱚ ᱚᱸᱵᱟᱜ ᱮ ᱠᱩᱲᱩᱢᱚᱜ ᱠᱟᱱᱟ ᱱᱚᱣᱟ ᱩᱞ ᱯᱷᱮᱰᱟᱛ ᱨᱮᱫᱚ? ᱩᱞ ᱫᱟᱨᱮ ᱢᱟᱭ ᱯᱷᱩᱞᱟᱹᱣᱮᱜᱼᱟᱭ, ᱪᱚᱯᱚᱫᱮᱜᱼᱟᱭ᱾ ᱟᱪᱪᱷᱟ, ᱮᱸᱜᱟᱢᱮᱢ ᱟᱹᱰᱤᱭᱟᱹ ᱵᱟᱹᱵᱩ, ᱟᱢ ᱥᱟᱞᱟ ᱞᱟᱝ ᱪᱟᱹᱴᱩᱣᱟᱹ ᱪᱚᱛᱚᱫ ᱵᱮᱥ ᱞᱮᱠᱟ ᱞᱟᱝ ᱮᱢ ᱠᱟᱜ ᱠᱟᱱ ᱛᱟᱢᱟ᱾ ᱫᱮᱥᱤᱭᱟ, ᱚᱠᱟᱨᱮᱛᱤᱧ ᱦᱟᱯᱟ? ᱟᱢ ᱥᱟᱞᱟ ᱞᱟᱝ ᱪᱟᱹᱴᱩᱣᱟᱹ ᱠᱚᱲᱟ, ᱛᱮᱦᱮᱧᱮᱢ ᱫᱟᱹᱲ ᱯᱩᱪᱩᱡ ᱟᱠᱟᱱᱟ ᱛᱚ, ᱟᱨ ᱢᱤᱫ ᱫᱤᱱ ᱡᱩᱫᱤ ᱞᱟᱝ ᱦᱟᱵᱚᱲ ᱢᱮᱭᱟ, ᱢᱮᱱᱠᱷᱟᱱ ᱟᱢ ᱫᱚᱞᱟᱝ ᱵᱷᱟᱹᱜᱤ ᱴᱷᱤᱠ ᱠᱟᱜ ᱛᱟᱢᱟ, ᱵᱩᱡᱷᱟᱹᱣ ᱠᱮᱜᱼᱟᱢ? ᱟᱪᱪᱷᱟ ᱵᱤᱴᱤ, ᱱᱩᱭ ᱠᱚᱲᱟ ᱜᱤᱫᱽᱨᱟᱹ ᱫᱚ ᱟᱢᱮᱢ ᱞᱟᱹᱭ ᱟᱫᱮ ᱛᱟᱦᱮᱸᱫ ᱥᱮ ᱟᱡ ᱛᱮᱜᱮ ᱦᱮᱡ ᱟᱠᱟᱱᱟᱭ? ᱵᱟᱵᱟ, ᱩᱱᱤ ᱫᱚ ᱟᱡ ᱛᱮᱜᱮ ᱦᱮᱡ ᱟᱠᱟᱱᱟᱭ, ᱤᱧ ᱠᱚᱫᱚ ᱵᱟᱹᱧ ᱞᱟᱹᱭ ᱟᱠᱟᱫᱮᱭᱟ, ᱡᱚᱵᱚᱨ ᱡᱚᱥᱛᱤ ᱨᱚᱯᱚᱲᱤᱧ ᱠᱟᱱᱟᱭ᱾ ᱟᱪᱪᱷᱟ, ᱴᱷᱤᱠ ᱜᱮᱭᱟ, ᱱᱩᱠᱩ ᱢᱟ ᱤᱧ ᱵᱟᱝ ᱛᱟᱦᱮᱱ ᱨᱮ ᱫᱤᱱ ᱥᱟᱨᱟ ᱱᱩᱠᱩ ᱠᱚᱲᱟ ᱢᱟ ᱡᱷᱮᱲᱮ ᱡᱷᱮᱲᱮ ᱠᱚ ᱦᱤᱡᱩᱜ ᱠᱟᱱᱟ᱾ ᱴᱷᱤᱠ ᱜᱮᱭᱟ ᱦᱮᱨᱮᱞ, ᱟᱢ ᱛᱤᱱ ᱡᱳᱨ ᱡᱷᱮᱲᱮ ᱡᱷᱮᱲᱮᱢ ᱟᱹᱪᱩᱨᱚᱜ ᱠᱟᱱᱟ, ᱱᱩᱭ ᱴᱷᱩᱲᱠᱟᱹ ᱦᱟᱲᱟᱢ ᱢᱟ ᱨᱟᱹᱜᱤ ᱵᱟᱢ ᱵᱟᱲᱟᱭᱟ᱾ ᱡᱩᱫᱤ ᱡᱟᱦᱟᱸ ᱨᱮ ᱟᱨ ᱫᱩᱦᱲᱟᱹᱭ ᱧᱟᱢ ᱢᱮᱭᱟ, ᱟᱢ ᱥᱟᱲᱟ ᱫᱚᱭ ᱫᱟᱞ ᱛᱤᱨᱩᱵ ᱩᱛᱟᱹᱨ ᱢᱮᱭᱟ᱾ ᱵᱤᱴᱤ, ᱱᱚᱜᱼᱚᱭ ᱱᱚᱣᱟ ᱴᱷᱮᱸᱜᱟ ᱥᱟᱵ ᱢᱮ, ᱤᱧ ᱫᱚ ᱦᱟᱴ ᱥᱮᱱ ᱤᱧ ᱪᱟᱞᱟᱜ ᱠᱟᱱᱟ, ᱟᱲᱟᱜ ᱛᱟᱹᱱᱤᱡ ᱤᱧ ᱟᱹᱜᱩ ᱟᱵᱚᱱᱟ, ᱦᱳᱭ? ᱦᱳᱭ ᱛᱚ᱾ ᱦᱮᱸ, ᱴᱷᱩᱢᱯᱩ ᱫᱟ᱾ ᱦᱮᱸ᱾ ᱤᱱ ᱦᱤᱞᱳᱜ ᱡᱚ ᱴᱷᱩᱲᱤ ᱛᱚᱠᱲᱟ ᱮᱢ ᱪᱟᱞᱟᱣ ᱞᱮᱱ ᱛᱟᱦᱮᱸᱫ ᱫᱚ, ᱦᱮᱸ᱾ ᱪᱮᱫ ᱞᱮᱠᱟ ᱠᱟᱛᱷᱟ ᱮᱲᱟ ᱦᱮᱡ ᱮᱱᱟ? ᱭᱟ, ᱠᱟᱛᱷᱟ ᱢᱟ ᱚᱱᱮ ᱟᱹᱵᱤᱱ ᱞᱟᱹᱭ ᱦᱚᱴᱚ ᱠᱟᱛᱮᱫ ᱜᱤᱧ ᱥᱮᱱ ᱞᱮᱱᱟ᱾ ᱦᱮᱸ᱾ ᱦᱮᱸ? ᱟᱹᱵᱤᱱ ᱦᱚᱸᱵᱤᱱ ᱥᱮᱱᱚᱜᱼᱟ ᱵᱤᱱ ᱞᱟᱹᱭᱮᱫ ᱛᱟᱦᱮᱸᱫ᱾ ᱦᱳᱭ᱾ ᱤᱧᱤᱧ ᱞᱟᱹᱭᱟ ᱠᱟᱛᱷᱟ ᱠᱷᱟᱨᱟᱯ ᱜᱮᱭᱟ, ᱚᱸᱰᱮᱱᱟᱜ ᱯᱚᱨᱤᱥᱛᱷᱤᱛᱤ ᱵᱷᱮᱜᱟᱨ ᱜᱮᱭᱟ᱾ ᱦᱳᱭ᱾ ᱚᱸᱰᱮ ᱡᱮ ᱩᱱᱤ ᱦᱟᱲᱟᱢ ᱦᱮᱱᱟᱭᱟ, ᱦᱳᱭ᱾ ᱩᱱᱤ ᱵᱟᱲᱟ ᱰᱮᱧᱡᱚᱨ ᱦᱟᱲᱟᱢ, ᱵᱩᱡᱷᱟᱹᱣ ᱥᱮ᱾ ᱚᱱᱟ ᱠᱷᱟᱹᱛᱤᱨ ᱤᱧ ᱢᱮᱛᱟᱵᱤᱱ ᱠᱟᱱᱟ, ᱟᱹᱵᱤᱱ ᱫᱚ ᱦᱟᱸᱜ ᱛᱮᱦᱮᱧ ᱫᱚ ᱵᱟᱝ, ᱟᱨ ᱢᱤᱫ ᱫᱤᱱ ᱤᱧ ᱜᱚᱲᱚ ᱦᱚᱪᱚ ᱵᱤᱱᱟ᱾ ᱤᱱ ᱦᱤᱞᱳᱜ ᱢᱟᱧ ᱢᱮᱛᱟᱫ ᱵᱤᱱᱟ, ᱨᱤᱠᱥ ᱵᱚᱨᱚᱢ ᱤᱧ ᱦᱟᱛᱟᱣᱟ, ᱮᱠᱞᱟ ᱜᱤᱧ ᱥᱮᱱᱚᱜᱼᱟ᱾ ᱟᱪᱪᱷᱟ᱾ ᱟᱹᱵᱤᱱ ᱢᱟ ᱜᱚᱲᱚ ᱥᱟᱱᱟᱭᱮᱫ ᱵᱤᱱ ᱛᱟᱦᱮᱸᱫ᱾ ᱜᱚᱲᱚ ᱥᱟᱱᱟᱭᱮᱫ ᱞᱤᱧ ᱛᱟᱦᱮᱸᱫ᱾ ᱦᱳᱭ, ᱠᱟᱛᱷᱟ ᱫᱚ ᱩᱞᱴᱟᱹᱭᱮᱱᱟ᱾ ᱪᱮᱫ ᱞᱮᱠᱟ? ᱤᱧ ᱡᱟᱦᱟᱸᱧ ᱵᱷᱟᱹᱵᱤ ᱞᱮᱜᱼᱟ, ᱚᱱᱠᱟ ᱫᱚ ᱵᱟᱝ ᱦᱩᱭ ᱞᱮᱱᱟ᱾ ᱟᱫᱚ ᱪᱮᱫ ᱞᱮᱠᱟ ᱦᱩᱭ ᱞᱮᱱᱟ? ᱪᱟᱞᱟᱣ ᱮᱱᱟᱹᱧ, ᱴᱷᱤᱠ ᱜᱮ᱾ ᱦᱮᱸ, ᱴᱷᱩᱲᱤᱧ ᱦᱚᱦᱚᱣᱟᱫᱮᱭᱟ, ᱨᱚᱯᱚᱲ ᱮᱱᱟᱹᱧ, ᱵᱮᱥ ᱜᱮ᱾ ᱴᱷᱤᱠ ᱚᱠᱛᱚ ᱨᱮ ᱩᱱᱤ ᱦᱟᱲᱟᱢᱮ ᱥᱮᱴᱮᱨ ᱮᱱᱟ᱾ ᱟᱨ ᱡᱩᱫᱤ ᱥᱮᱴᱮᱨ ᱮᱱᱟᱭ, ᱭᱟ ᱫᱩᱞᱟᱹᱲ ᱠᱟᱜᱼᱟ ᱞᱟᱝ, ᱟᱢ ᱦᱚᱸ ᱠᱟᱹᱴᱤᱡ ᱚᱸᱰᱮᱢ ᱞᱟᱹᱭ ᱢᱮᱥᱟᱜᱼᱟ ᱥᱮ᱾ ᱵᱟᱝᱟ, ᱠᱟᱛᱷᱟ ᱱᱚᱜᱼᱚᱭ ᱤᱧᱟᱹᱜ ᱦᱚᱸ ᱵᱷᱩᱞ ᱦᱮᱱᱟᱜᱼᱟ, ᱵᱟᱠᱷᱟᱡ ᱟᱹᱞᱤᱧ ᱫᱚ ᱢᱮᱥᱟ ᱠᱟᱛᱮᱫ ᱜᱮᱞᱤᱧ ᱨᱚᱯᱚᱲ ᱠᱟᱱᱟ᱾ ᱟᱫᱚ ᱪᱮᱫ ᱮ ᱞᱟᱹᱭ ᱠᱮᱜᱼᱟ? ᱭᱟ, ᱞᱟᱹᱭᱮᱜᱼᱟᱭ, ᱱᱩᱭ ᱜᱮ ᱦᱮᱡ ᱟᱠᱟᱱᱟ, ᱱᱩᱭ ᱜᱮ ᱡᱚᱵᱚᱨᱫᱚᱥᱛᱮ ᱨᱚᱯᱚᱲ ᱠᱟᱱᱟ, ᱢᱟᱱᱮ ᱤᱧᱮ ᱯᱷᱚᱥᱟᱣ ᱩᱛᱟᱹᱨ ᱠᱮᱫᱟ᱾ ᱚᱦᱚ, ᱤᱧᱟᱹᱜ ᱫᱚ ᱢᱚᱱᱮ ᱵᱟᱹᱱᱩᱜᱼᱟᱭ ᱢᱮᱱᱮᱜᱼᱟ ᱥᱮ? ᱦᱳᱭ᱾ ᱢᱩᱪᱟᱹᱫ ᱨᱮ ᱟᱫᱚ ᱩᱱᱤ ᱦᱟᱲᱟᱢ ᱚᱠᱚᱭ ᱫᱩᱥᱤ ᱢᱮᱱᱛᱮ ᱵᱷᱟᱹᱵᱤᱭᱟ? ᱟᱢ ᱜᱮ᱾ ᱤᱧ ᱜᱮ᱾ ᱦᱳᱭ᱾ ᱟᱡ ᱫᱚ ᱵᱮᱥᱮ ᱵᱷᱟᱹᱵᱤ ᱠᱮᱫᱟ᱾ ᱟᱡ ᱫᱚ ᱵᱮᱥ ᱜᱮ ᱵᱷᱟᱹᱵᱤ ᱠᱮᱫᱟᱭ᱾ ᱤᱱᱟᱹ ᱯᱚᱨᱮ ᱚᱸᱰᱮ ᱵᱷᱟᱹᱜᱤᱧ ᱫᱟᱹᱲ ᱯᱩᱪᱩᱡ ᱮᱱᱟ᱾ ᱭᱟ, ᱚᱫᱷᱟᱣ ᱠᱤᱧᱟ ᱠᱚ ᱭᱟ ᱟᱹᱰᱤ ᱡᱳᱨ᱾ ᱵᱮᱪᱟᱨᱟ ᱩᱱᱤ ᱦᱟᱲᱟᱢᱮ ᱢᱮᱱᱮᱜᱼᱟ, ᱦᱚᱯᱚᱱ ᱮᱨᱟᱧ ᱫᱚ ᱟᱹᱰᱤ ᱱᱟᱯᱟᱭᱟ᱾ ᱟᱹᱰᱤ ᱱᱟᱯᱟᱭ᱾ ᱟᱹᱰᱤ ᱵᱮᱥ᱾ ᱪᱮᱫ, ᱛᱟᱭᱚᱢ ᱫᱚ ᱢᱤᱫᱴᱟᱝ ᱛᱤ ᱛᱮᱜᱮ ᱵᱟᱡᱟᱜ ᱛᱮ? ᱵᱟᱱᱟᱨ ᱛᱤ ᱢᱮᱥᱟ ᱞᱮᱱ ᱥᱮ, ᱥᱮ ᱵᱟᱝᱟ? ᱦᱳᱭ᱾ ᱚᱱᱠᱟ ᱠᱟᱛᱷᱟ, ᱫᱩᱞᱟᱹᱲ ᱦᱚᱸ ᱢᱤᱫ ᱥᱮᱱ ᱛᱮᱫᱚ ᱵᱟᱝ ᱦᱩᱭᱩᱜᱼᱟ, ᱵᱟᱱᱟᱨ ᱯᱟᱦᱴᱟ ᱛᱮ᱾ ᱢᱚᱱᱮ ᱛᱚᱯᱚᱞ ᱟᱠᱟᱱ ᱛᱮ ᱤᱧ ᱫᱩᱧ ᱨᱚᱯᱚᱲ ᱠᱟᱱᱟ ᱥᱮ, ᱤᱧ ᱢᱟᱱᱟ ᱠᱤᱧ ᱠᱷᱟᱱ ᱢᱟ ᱤᱧ ᱢᱟ ᱵᱟᱹᱧ ᱨᱚᱯᱚᱲ ᱠᱚᱜᱼᱟ᱾ ᱚᱱᱟ ᱢᱟ ᱠᱟᱛᱷᱟ ᱜᱮ᱾ ᱵᱟᱭ ᱢᱟᱱᱟ ᱠᱟᱹᱫᱤᱧᱟ, ᱨᱚᱯᱚᱲ ᱠᱟᱹᱱᱟᱹᱧ᱾ ᱦᱳᱭ᱾ ᱯᱩᱨᱟᱹᱭ ᱯᱷᱚᱥᱟᱣ ᱠᱤᱫᱤᱧᱟ᱾ ᱚᱸᱰᱮ ᱚᱰᱚᱠᱚᱜ ᱡᱚᱠᱷᱟᱜ ᱜᱤᱧ ᱞᱟᱹᱭ ᱠᱮᱜᱼᱟ, ᱛᱮᱦᱮᱧ ᱠᱷᱚᱱ ᱫᱚ ᱱᱩᱭ ᱠᱩᱲᱤ ᱥᱟᱞᱟᱜ ᱫᱚ, ᱱᱩᱭ ᱴᱷᱩᱲᱤ ᱥᱟᱞᱟᱜ ᱫᱚ ᱤᱧ ᱫᱚ ᱵᱟᱹᱧ ᱨᱚᱯᱚᱲᱟ ᱟᱫᱚ᱾ ᱯᱩᱨᱟᱹ ᱢᱚᱱᱮᱢ ᱠᱮᱴᱮᱡ ᱩᱛᱟᱹᱨ ᱠᱮᱜᱼᱟ? ᱯᱩᱨᱟᱹ ᱢᱚᱱᱮᱧ ᱠᱮᱴᱮᱡ ᱠᱮᱜᱼᱟ᱾ ᱭᱟ, ᱟᱢ ᱡᱩᱫᱤ ᱚᱫᱷᱟᱣ ᱦᱚᱪᱚᱜ ᱟᱢ, ᱦᱮᱸ? ᱯᱷᱚᱥᱟᱣ ᱢᱮᱭᱟᱭ, ᱟᱢ ᱚᱸᱰᱮᱢ ᱨᱚᱯᱚᱲᱟ? ᱚᱱᱟ ᱢᱟ ᱠᱟᱛᱷᱟ ᱜᱮ, ᱭᱟ, ᱵᱟᱱᱟ ᱦᱚᱲ ᱛᱮᱵᱤᱱ ᱫᱩᱞᱟᱹᱲ ᱟᱠᱟᱫᱼᱟ, ᱮᱠᱞᱟ ᱜᱮ ᱫᱚᱥ ᱠᱮᱫ ᱢᱮᱭᱟ᱾ ᱯᱩᱨᱟᱹᱧ ᱯᱨᱚᱢᱤᱥ ᱩᱛᱟᱹᱨ ᱠᱮᱜᱼᱟ, ᱟᱨ ᱚᱸᱰᱮ ᱠᱷᱚᱱᱤᱧ ᱦᱮᱡ ᱯᱚᱨᱮ ᱟᱨ ᱯᱷᱳᱱ ᱦᱚᱸ ᱵᱟᱝ, ᱪᱮᱫ ᱦᱚᱸ ᱵᱟᱝ, ᱠᱟᱛᱷᱟ ᱦᱚᱸ ᱵᱟᱝ᱾ ᱵᱟᱨᱥᱤᱧ ᱦᱩᱭᱱᱟ ᱵᱟᱹᱧ ᱠᱟᱛᱷᱟᱜ ᱠᱟᱱᱟ᱾ ᱚ ᱦᱚ, ᱚᱱᱠᱟ ᱠᱟᱛᱷᱟ᱾ ᱭᱟ, ᱛᱚᱵᱮ? ᱴᱷᱩᱢᱯᱩ ᱫᱟ᱾ ᱦᱮᱸ᱾ ᱭᱟ, ᱦᱟᱹᱱᱤ ᱴᱷᱩᱲᱤ ᱦᱤᱡᱩᱜ ᱠᱟᱱᱟ ᱪᱮᱛᱟ? ᱭᱟ, ᱪᱮᱫ ᱪᱤᱠᱟᱹ ᱦᱩᱭᱩᱜᱼᱟ? ᱤᱧ ᱫᱚ ᱢᱮᱱᱠᱷᱟᱱ ᱵᱟᱹᱧ ᱨᱚᱯᱚᱲᱟᱭᱟ᱾ ᱟᱹᱵᱤᱱ ᱩᱱᱤ ᱱᱚᱰᱮ ᱦᱮᱡ ᱦᱚᱪᱚᱱᱮ, ᱟᱹᱵᱤᱱ ᱡᱟᱦᱟᱸ ᱞᱮᱠᱟ ᱨᱮᱜᱮ ᱠᱟᱛᱷᱟ ᱦᱟᱱᱟ ᱱᱟᱣᱟ ᱢᱮᱱ ᱠᱟᱛᱮᱫ ᱵᱷᱮᱡᱟ ᱨᱩᱣᱟᱹᱲ ᱵᱤᱱ᱾ ᱤᱧ ᱫᱚ ᱵᱟᱹᱧ᱾ ᱭᱟ, ᱤᱧ ᱡᱩᱫᱤᱧ ᱨᱚᱯᱚᱲᱟ ᱚᱸᱰᱮ, ᱟᱨᱦᱚᱸ ᱟᱡ ᱵᱟᱵᱟᱭ ᱦᱤᱡᱩᱜᱼᱟᱭ, ᱪᱤᱠᱟᱹᱜᱼᱟᱭ, ᱟᱨᱦᱚᱸ ᱤᱧ ᱜᱮ ᱯᱷᱚᱥᱟᱭᱤᱧᱟᱭ᱾ ᱚᱱᱟ ᱢᱟ ᱠᱟᱛᱷᱟ ᱞᱟᱹᱭᱟ, ᱦᱟᱱᱮ ᱱᱩᱭ ᱜᱮ ᱡᱚᱵᱚᱨᱫᱚᱥ᱾ ᱦᱮᱸ᱾ ᱤᱧ ᱚᱱᱟ ᱡᱤᱱᱤᱥ ᱵᱟᱹᱧ ᱠᱩᱥᱤᱭᱟᱜᱼᱟ, ᱵᱚᱨᱚᱝ ᱫᱩᱞᱟᱹᱲ ᱵᱟᱝ ᱦᱩᱭ ᱦᱚᱪᱚᱱᱟ, ᱫᱩᱞᱟᱹᱲ ᱜᱟᱭᱟ ᱵᱷᱟᱲ ᱢᱮ, ᱤᱧ ᱫᱩᱧ ᱩᱴᱷᱟᱹᱜ ᱠᱟᱱᱟ, ᱦᱟᱱᱛᱮ ᱨᱤᱧ ᱩᱠᱩᱱ ᱠᱟᱱᱟ᱾ ᱦᱩᱭᱱᱟ? ᱩᱴᱷᱟᱹᱜ ᱟᱢ? ᱩᱴᱷᱟᱹᱜ ᱟᱢ᱾ ᱚᱱᱛᱮ ᱨᱤᱧ ᱩᱠᱩᱱ ᱠᱟᱱᱟ, ᱠᱩᱰᱟᱹᱢ ᱥᱮᱫ ᱨᱮ᱾ ᱠᱩᱰᱟᱹᱢ ᱥᱮᱫ ᱨᱮ᱾ ᱦᱳᱭ᱾ ᱟᱞᱚᱵᱤᱱ ᱞᱟᱹᱭᱟᱭᱟ᱾ ᱵᱟᱹᱞᱤᱧ ᱞᱟᱹᱭᱟ᱾ ᱫᱮᱠᱷᱚ, ᱵᱟᱠᱷᱟᱡ ᱪᱮᱫ ᱦᱚᱸ ᱵᱟᱹᱧ ᱮᱢᱟ ᱵᱤᱱᱟ ᱦᱟᱸᱜ᱾ ᱵᱟᱝᱟ, ᱵᱟᱝᱟ, ᱵᱟᱹᱞᱤᱧ ᱞᱟᱹᱭᱟ᱾ ᱵᱟᱹᱞᱤᱧ ᱞᱟᱹᱭᱟ᱾ ᱪᱤᱞᱤ ᱵᱤᱱ ᱩᱭᱩᱝ ᱮ ᱠᱟᱱᱟ? ᱪᱤᱞᱤ ᱦᱚᱸ ᱵᱟᱝᱟ᱾ ᱟᱨ ᱴᱷᱩᱢᱯᱩ ᱫᱟ ᱫᱚᱵᱤᱱ ᱚᱠᱟ ᱠᱮᱫᱮᱭᱟ? ᱵᱟᱹᱞᱤᱧ ᱞᱟᱹᱭᱟᱢ ᱫᱚ᱾ ᱞᱟᱹᱭᱟᱹᱧ ᱵᱤᱱ, ᱵᱮᱥ ᱵᱮᱥ ᱞᱤᱧ ᱢᱮᱛᱟᱵᱤᱱ ᱠᱟᱱᱟ, ᱞᱟᱹᱭᱟᱹᱧ ᱵᱤᱱ, ᱚᱠᱟ ᱠᱮᱫᱮᱭᱟ ᱵᱤᱱ? ᱩᱱᱤ ᱠᱩᱰᱟᱹᱢ ᱥᱮᱫ ᱨᱮ ᱩᱠᱩ ᱠᱟᱱᱟ, ᱵᱟᱹᱞᱤᱧ ᱞᱟᱹᱭᱟᱢ ᱫᱚ᱾ ᱞᱟᱹᱭᱟᱹᱧ ᱵᱤᱱ᱾ ᱵᱟᱹᱞᱤᱧ ᱞᱟᱹᱭᱟᱢᱟ᱾ ᱵᱟᱹᱵᱤᱱ ᱞᱟᱹᱭᱟᱹᱧᱟ? ᱵᱟᱝ ᱜᱮ᱾ ᱠᱩᱰᱟᱹᱢ ᱥᱮᱫ ᱨᱮ ᱩᱠᱩ ᱠᱟᱱᱟ ᱢᱮᱱᱛᱮ ᱵᱟᱹᱞᱤᱧ ᱞᱟᱹᱭᱟᱢ ᱫᱚ᱾ ᱟᱪᱪᱷᱟ, ᱴᱷᱤᱠ ᱜᱮᱭᱟ, ᱤᱧ ᱢᱟᱧ ᱴᱷᱤᱠᱟᱹ ᱠᱮᱜᱼᱟ, ᱟᱞᱚᱵᱤᱱ ᱞᱟᱹᱭᱟᱹᱧᱟ, ᱤᱱᱟᱹᱜ ᱜᱤᱧ ᱠᱩᱞᱤ ᱵᱤᱱᱟ᱾ ᱚᱪᱚᱜ ᱵᱤᱱ᱾ ᱪᱮᱫ ᱮ ᱴᱷᱤᱠᱟᱹ ᱠᱮᱜᱼᱟ? ᱭᱟ, ᱪᱮᱫ ᱮ ᱴᱷᱤᱠᱟᱹ ᱠᱮᱜᱼᱟ? ᱟᱞᱟᱝ ᱢᱟ ᱩᱱᱤ ᱠᱩᱰᱟᱹᱢ ᱥᱮᱫ ᱨᱮ ᱩᱠᱩ ᱠᱟᱱᱟ, ᱚᱱᱟ ᱢᱟ ᱵᱟᱞᱟᱝ ᱞᱟᱹᱭ ᱠᱟᱣᱫᱮ᱾ ᱪᱮᱫ ᱮ ᱴᱷᱤᱠᱟᱹ ᱠᱮᱜᱼᱟ? ᱪᱮᱫ ᱪᱚ ᱴᱷᱤᱠᱟᱹ ᱠᱮᱫ, ᱞᱟᱹᱭ ᱪᱮᱫ ᱴᱷᱤᱠᱟᱹ ᱠᱮᱫ? ᱭᱟ, ᱵᱟᱭ ᱴᱷᱤᱠᱟᱹ ᱠᱟᱜ, ᱠᱷᱟᱹᱞᱤ ᱜᱮ ᱮᱲᱮ ᱞᱟᱝᱟ᱾ ᱵᱟᱭ ᱧᱟᱢᱮᱭᱟ ᱱᱟᱜ᱾ ᱵᱟᱭ ᱧᱟᱢᱮᱭᱟ? ᱦᱳᱭ᱾ ᱭᱟ, ᱪᱚᱨᱯᱮ ᱪᱟᱞᱟᱣᱮᱱᱟᱭ ᱥᱮ ᱵᱟᱝᱟ? ᱭᱟ, ᱪᱚᱨᱯᱮ, ᱭᱟ, ᱪᱟᱞᱟᱣᱮᱱᱟᱭ ᱥᱮ ᱵᱟᱝᱟ? ᱞᱟᱹᱭᱟᱹᱧ ᱢᱮ, ᱤᱧ ᱱᱚᱛᱮᱧ ᱠᱚᱭᱚᱜ ᱠᱟᱱᱟ᱾ ᱱᱚᱰᱮ ᱪᱮᱫ ᱮᱢ ᱩᱠᱩ ᱵᱟᱲᱟᱜ ᱠᱟᱱᱟ? ᱪᱮᱫ ᱤᱧ ᱩᱠᱩ ᱵᱟᱲᱟᱜ ᱠᱟᱱᱟ? ᱦᱳᱭ? ᱤᱧ ᱧᱮᱞᱛᱮᱢ ᱩᱠᱩ ᱵᱟᱲᱟᱜ ᱠᱟᱱᱟ ᱵᱟᱝ? ᱟᱫᱚ ᱵᱟᱹᱧ ᱩᱠᱩᱱᱟ᱾ ᱪᱮᱫ ᱪᱤᱠᱟᱹᱢ ᱩᱠᱩᱱᱟ? ᱪᱮᱫ ᱪᱤᱠᱟᱹᱧ ᱩᱠᱩᱱᱟ? ᱟᱢ ᱫᱚ ᱵᱟᱢ ᱴᱷᱤᱠᱟᱹ ᱫᱟᱲᱮᱭᱟᱜ ᱠᱟᱱᱟ᱾ ᱤᱧ ᱫᱚ ᱪᱮᱫ ᱤᱧ ᱴᱷᱤᱠᱟᱹᱭᱟ? ᱞᱟᱹᱭᱟᱢ ᱛᱚᱵᱮ ᱛᱚ᱾ ᱤᱱ ᱦᱤᱞᱳᱜ ᱩᱭᱦᱟᱹᱨ ᱢᱮᱥᱮ᱾ ᱤᱱ ᱦᱤᱞᱳᱜ ᱤᱧ ᱪᱟᱞᱟᱣᱮᱱᱟ ᱟᱢ ᱥᱟᱞᱟᱜ ᱧᱮᱯᱮᱞᱚᱜ᱾ ᱟᱢ ᱫᱚᱢ ᱚᱫᱷᱟᱣ ᱦᱚᱪᱚ ᱠᱤᱫᱤᱧᱟ, ᱵᱷᱟᱹᱜᱤᱧ ᱫᱟᱹᱲ ᱠᱮᱫ ᱠᱷᱟᱹᱛᱤᱨ, ᱵᱟᱠᱷᱟᱡ ᱠᱟᱴᱟ ᱠᱚᱠᱚ ᱫᱟᱞ ᱪᱷᱚᱴᱟ ᱠᱤᱛᱤᱧᱟ᱾ ᱟᱫᱚ ᱟᱢ ᱫᱚ ᱵᱟᱢ ᱴᱷᱤᱠᱟᱹ ᱫᱟᱲᱮᱭᱟᱜ ᱠᱟᱱᱟ ᱥᱮ? ᱪᱮᱫ ᱤᱧ ᱴᱷᱤᱠᱟᱹᱭᱟ ᱢᱟᱥᱮ? ᱤᱧ ᱫᱚ ᱵᱟᱭ ᱛᱟᱦᱮᱸ ᱞᱮᱱᱟ᱾ ᱛᱟᱦᱮᱱᱟᱭ, ᱟᱫᱚ ᱟᱢ ᱫᱚ ᱤᱧᱮᱢ ᱯᱷᱚᱥᱟᱣ ᱜᱚᱫᱤᱧᱟ ᱵᱟ? ᱟᱫᱚ ᱦᱩᱭᱱᱟ ᱵᱚᱛᱚᱨ ᱛᱮ᱾ ᱵᱚᱛᱚᱨ ᱛᱮ? ᱠᱚᱢ ᱟᱫᱚᱢ ᱵᱚᱛᱚᱨᱚᱜ ᱠᱟᱱᱟ᱾ ᱤᱧ ᱫᱚ ᱟᱫᱚ ᱫᱩᱞᱟᱹᱲ ᱠᱚ ᱪᱟᱵᱟᱭᱮᱱ ᱛᱤᱧᱟ, ᱵᱷᱟᱲ ᱢᱮ ᱜᱟᱭᱟ ᱫᱩᱞᱟᱹᱲ, ᱤᱧ ᱫᱚ ᱛᱮᱦᱮᱧ ᱠᱷᱚᱡ ᱫᱚ ᱤᱧ ᱫᱚᱧ ᱮᱠᱞᱟ ᱜᱮᱭᱟ, ᱟᱢ ᱥᱟᱞᱟᱜ ᱫᱚ ᱵᱟᱹᱧ ᱨᱚᱯᱚᱲᱟ᱾ ᱵᱟᱝᱟ, ᱚᱱᱠᱟ ᱟᱞᱚᱢ ᱞᱟᱹᱭᱟ, ᱵᱟᱠᱷᱟᱱ ᱤᱧ ᱫᱚᱧ ᱜᱚᱡ ᱩᱛᱟᱹᱨᱚᱜᱼᱟ᱾ ᱤᱧ ᱫᱚ ᱟᱢ ᱫᱚᱢᱮᱧ ᱫᱩᱞᱟᱹᱲᱟᱢ ᱠᱟᱱᱟ ᱯᱟᱨᱟ᱾ ᱥᱟᱹᱨᱤᱢ ᱞᱟᱹᱭᱮᱜᱼᱟ? ᱥᱟᱹᱨᱤᱧ ᱞᱟᱹᱭᱮᱜᱼᱟ᱾ ᱜᱚᱡ ᱩᱛᱟᱹᱨᱚᱜᱼᱟ? ᱜᱚᱡ ᱩᱛᱟᱹᱨᱚᱜ ᱟᱹᱧ᱾ ᱦᱮᱸ? ᱦᱚᱸ᱾ ᱱᱤᱛ ᱜᱮ? ᱱᱤᱛ ᱜᱮᱧ ᱜᱚᱡ ᱩᱛᱟᱹᱨᱚᱜᱼᱟ᱾ 5 ᱢᱤᱱᱤᱴ ᱛᱟᱦᱮᱱ ᱢᱮᱧ ᱦᱤᱡᱩᱜ ᱠᱟᱱᱟ᱾ ᱚᱠᱟᱛᱮᱢ ᱥᱮᱱᱚᱜ ᱠᱟᱱᱟ? ᱵᱤᱥ ᱠᱤᱨᱤᱧ᱾ ᱟᱫᱚᱢ ᱜᱚᱡ ᱦᱚᱪᱚᱧᱟ? ᱟᱫᱚ ᱜᱩᱡᱩᱜ ᱮᱢ ᱞᱟᱹᱭᱮᱜᱼᱟ, ᱵᱤᱥ ᱤᱧ ᱮᱢᱟᱢᱟ, ᱟᱢ ᱜᱩᱡᱩᱜᱼᱟ᱾ ᱟᱨ ᱤᱧ ᱜᱚᱡ ᱞᱮᱱᱠᱷᱟᱱ ᱟᱢ ᱫᱚ ᱚᱠᱚᱭ ᱫᱩᱞᱟᱹᱲ ᱢᱮᱭᱟᱭ? ᱚᱱᱟ ᱦᱚᱸ ᱴᱷᱤᱠ ᱠᱟᱛᱷᱟ ᱜᱮᱢ ᱞᱟᱹᱭᱮᱜᱼᱟ᱾ ᱟᱫᱚ ᱜᱩᱡᱩᱜ ᱮᱢ ᱞᱟᱹᱭᱮᱫ ᱫᱚ, ᱛᱚᱵᱮ ᱜᱩᱡᱩᱜ ᱢᱮ, ᱵᱤᱥ ᱤᱧ ᱟᱹᱜᱩᱣᱟᱢᱟ᱾ ᱤᱧ ᱜᱚᱡ ᱞᱮᱱᱠᱷᱟᱱ ᱟᱫᱚ ᱟᱢ ᱫᱚ ᱮᱠᱞᱟᱢ ᱛᱟᱦᱮᱱ ᱫᱚ᱾ ᱚ, ᱚᱱᱟ ᱠᱷᱟᱹᱛᱤᱨ ᱛᱚᱵᱮ ᱵᱟᱢ ᱜᱩᱡᱩᱜᱼᱟ? ᱵᱟᱝᱟ, ᱤᱧ ᱫᱚ ᱵᱟᱹᱧ ᱜᱩᱡᱩᱜᱼᱟ᱾ ᱱᱤᱛ ᱜᱮᱢ ᱞᱟᱹᱭᱮᱜᱼᱟ ᱜᱩᱡᱩᱜ ᱟᱢ, ᱱᱤᱛ ᱜᱮᱢ ᱞᱟᱹᱭᱮᱜᱼᱟ ᱵᱟᱢ ᱜᱩᱡᱩᱜᱼᱟ᱾ ᱤᱧ ᱟᱹᱰᱤ ᱵᱚᱦᱚᱜ ᱠᱚᱢ ᱠᱷᱟᱨᱟᱯᱮᱫ ᱛᱤᱧᱟ ᱱᱚᱝᱠᱟᱛᱮ᱾ ᱟᱫᱚ ᱯᱷᱟᱭᱱᱟᱞ ᱞᱟᱹᱭ ᱢᱮ, ᱜᱩᱡᱩᱜ ᱟᱢ ᱥᱮ ᱵᱟᱢ ᱜᱩᱡᱩᱜᱼᱟ? ᱤᱧ ᱫᱚ ᱵᱟᱹᱧ ᱜᱩᱡᱩᱜᱼᱟ, ᱤᱧ ᱫᱚ ᱟᱢᱤᱧ ᱫᱩᱞᱟᱹᱲᱟᱢ ᱠᱟᱱᱟ ᱯᱟᱨᱟ᱾ ᱵᱟᱢ ᱜᱩᱡᱩᱜᱼᱟ ᱛᱚ? ᱵᱟᱝᱟ, ᱵᱟᱹᱧ ᱜᱩᱡᱩᱜᱼᱟ᱾ ᱛᱚᱵᱮ ᱤᱧ ᱡᱮ ᱱᱚᱜᱼᱚᱭ ᱮᱢ ᱫᱟᱞ ᱡᱚᱢ ᱦᱚᱪᱚᱧ ᱠᱟᱱᱟ, ᱤᱧ ᱚᱱᱟ ᱵᱟᱹᱧ ᱥᱟᱦᱟᱣ ᱫᱟᱲᱮᱭᱟᱜᱼᱟ᱾ ᱤᱧ ᱫᱚ ᱚᱱᱟ ᱠᱷᱟᱹᱛᱤᱨ ᱤᱧ ᱫᱚᱧ ᱯᱷᱟᱭᱱᱟᱞ ᱠᱟᱜᱼᱟ, ᱟᱢ ᱥᱟᱞᱟᱜ ᱫᱚ ᱵᱟᱹᱧ ᱫᱩᱞᱟᱹᱲᱟ, ᱱᱚᱰᱮ ᱜᱮᱞᱟᱝ ᱛᱚᱯᱟᱜ ᱥᱟᱹᱨᱤᱭᱟ ᱟᱞᱟᱝ ᱥᱟᱹᱜᱟᱹᱭ᱾ ᱵᱟᱝ, ᱚᱱᱠᱟ ᱫᱚ ᱟᱞᱚᱢ ᱞᱟᱹᱭᱟ᱾ ᱦᱮᱸ? ᱤᱧ ᱫᱚ ᱵᱟᱝ, ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ᱾ ᱥᱟᱹᱨᱤᱢ ᱞᱟᱹᱭᱮᱜᱼᱟ? ᱥᱟᱹᱨᱤᱧ ᱞᱟᱹᱭᱮᱜᱼᱟ᱾ ᱤᱧ ᱴᱷᱮᱱᱮᱢ ᱡᱟᱶᱟᱭᱚᱜᱼᱟ ᱥᱮ? ᱦᱮᱸ, ᱟᱢ ᱴᱷᱮᱱ ᱡᱟᱶᱟᱭᱚᱜᱼᱟ᱾ ᱡᱟᱭᱡᱩᱜᱽ ᱡᱤᱵᱚᱱ? ᱦᱮᱸ, ᱦᱮᱸ? ᱜᱩᱡᱩᱜ ᱫᱷᱟᱹᱵᱤᱡ? ᱦᱮᱸ, ᱜᱩᱡᱩᱜ ᱫᱷᱟᱹᱵᱤᱡ᱾ ᱟᱨ ᱱᱤᱛ ᱡᱩᱫᱤ ᱴᱟᱴᱠᱟ ᱟᱢ ᱵᱟᱵᱟᱭ ᱦᱤᱡᱩᱜᱼᱟ, ᱟᱨᱦᱚᱸᱢ ᱫᱟᱹᱲᱟ, ᱟᱨᱦᱚᱸ ᱤᱧ ᱠᱚ ᱩᱫᱷᱟᱹᱭᱤᱧᱟ᱾ ᱵᱟᱝᱟ, ᱵᱟᱹᱧ ᱩᱫᱷᱟᱹ ᱦᱚᱪᱚ ᱠᱚᱣᱟ᱾ ᱦᱮᱸ? ᱡᱩᱫᱤ ᱟᱢ ᱠᱚ ᱩᱫᱷᱟᱹ ᱢᱮᱭᱟ ᱥᱮ, ᱤᱧ ᱦᱚᱸ ᱫᱮᱭᱟᱧ ᱫᱮᱠᱷᱟᱣ ᱠᱚᱣᱟ᱾ ᱥᱟᱹᱨᱤᱢ ᱞᱟᱹᱭᱮᱜᱼᱟ? ᱥᱟᱹᱨᱤᱧ ᱞᱟᱹᱭᱮᱜᱼᱟ᱾ ᱤᱧ ᱠᱚ ᱚᱫᱷᱮᱧ ᱠᱟᱱ ᱛᱮᱭᱟᱢ ᱫᱮᱠᱷᱟᱣᱟ? ᱦᱮᱸ, ᱦᱮᱸ? ᱦᱮᱸ᱾ ᱟᱢᱮᱢ ᱞᱟᱹᱭᱟ ᱤᱧ ᱦᱚᱸ ᱱᱩᱭ ᱴᱷᱩᱢᱯᱩᱧ ᱫᱩᱞᱟᱹᱲᱮ ᱠᱟᱱᱟ? ᱦᱮᱸ, ᱞᱟᱹᱭᱟᱹᱧ᱾ ᱞᱟᱹᱭᱟᱢ ᱛᱚ? ᱞᱟᱹᱭᱟᱹᱧ᱾ ᱮᱲᱮ ᱵᱟᱢ ᱮᱲᱮᱧ ᱠᱟᱱᱟ? ᱵᱟᱝᱟ᱾ ᱯᱟᱹᱛᱭᱟᱹᱣ ᱢᱟ ᱱᱟᱥᱮ ᱱᱟᱥᱮ ᱦᱮᱡ ᱟᱹᱧ ᱠᱟᱱ ᱜᱮᱭᱟ᱾ ᱛᱚᱵᱮ ᱮᱱᱛᱮ ᱨᱮᱦᱚᱸ ᱟᱹᱰᱤ ᱰᱟᱣᱩᱴ ᱰᱟᱣᱩᱴ ᱜᱤᱧ ᱵᱩᱡᱷᱟᱹᱣᱮᱜᱼᱟ᱾ ᱪᱮᱫ ᱟᱨᱦᱚᱸ ᱰᱟᱣᱩᱴᱚᱜ ᱠᱟᱱᱟᱢ? ᱴᱷᱤᱠ ᱚᱠᱛᱚ ᱨᱮ ᱟᱨᱦᱚᱸ ᱠᱟᱛᱷᱟᱢ ᱵᱚᱫᱚᱞ ᱠᱷᱟᱱ? ᱵᱟᱝᱟ, ᱵᱟᱹᱧ ᱵᱚᱫᱚᱞᱟ᱾ ᱵᱟᱢ ᱵᱚᱫᱚᱞᱟ? ᱵᱟᱝᱟ᱾ ᱟᱪᱪᱷᱟ, ᱴᱷᱤᱠ ᱜᱮᱭᱟ᱾ ᱟᱨ ᱚᱠᱟᱛᱮᱢ ᱦᱮᱡ ᱞᱮᱱᱟ? ᱞᱟᱹᱭ ᱢᱮᱥᱮ ᱱᱚᱝᱠᱟ ᱥᱚᱡᱽ ᱵᱟᱡᱽ ᱟᱛᱮ᱾ ᱥᱚᱡᱽ ᱵᱟᱡᱽ ᱟᱛᱮ ᱛᱮᱦᱮᱧ ᱟᱢ ᱴᱷᱮᱱ ᱤᱧ ᱦᱮᱡ ᱟᱠᱟᱱᱟ᱾ ᱤᱧ ᱴᱷᱮᱱ? ᱦᱳᱭ᱾ ᱤᱧ ᱢᱟ ᱟᱯᱮ ᱥᱮᱫ ᱵᱟᱹᱧ ᱥᱮᱱᱚᱜ ᱠᱟᱱᱟ ᱮᱱ ᱦᱤᱞᱳᱜ ᱤᱧ ᱫᱚ ᱠᱷᱚᱱ᱾ ᱚᱱᱟ ᱪᱤᱠᱟᱹ ᱟᱢ ᱴᱷᱮᱱ ᱤᱧ ᱦᱮᱡ ᱟᱠᱟᱱᱟ ᱯᱟᱨᱟ᱾ ᱚᱱᱟ ᱠᱷᱟᱹᱛᱤᱨ? ᱚᱱᱟ ᱠᱷᱟᱹᱛᱤᱨ᱾ ᱴᱩᱢᱯᱩ ᱫᱟ, ᱦᱮᱸ᱾ ᱪᱮᱫ ᱠᱚ ᱞᱟᱹᱭᱟ, ᱛᱮᱦᱮᱧ ᱫᱚ ᱵᱟᱠᱷᱟᱱ ᱩᱠᱩ ᱪᱩᱠᱩ ᱞᱟᱝ ᱫᱩᱞᱟᱹᱲ ᱧᱚᱜᱟ᱾ ᱤᱥ, ᱪᱮᱫ ᱠᱟᱛᱷᱟ ᱱᱚᱣᱟ ᱫᱚ ᱴᱷᱩᱲᱤᱢ ᱞᱟᱹᱭᱮᱜᱼᱟ? ᱢᱟᱱᱮ ᱟᱢᱟᱜ ᱱᱚᱣᱟ ᱠᱚ ᱠᱟᱛᱷᱟ ᱟᱸᱡᱚᱢ ᱛᱮ ᱤᱧ ᱨᱟᱜ ᱦᱚᱸ ᱥᱟᱱᱟᱧ ᱠᱟᱱᱟ, ᱵᱩᱡᱷᱟᱹᱣ᱾ ᱨᱟᱜ? ᱨᱟᱹᱥᱠᱟᱹ ᱛᱮ, ᱨᱟᱹᱥᱠᱟᱹ ᱛᱮ ᱨᱟᱜ ᱥᱟᱱᱟᱧ ᱠᱟᱱᱟ᱾ ᱢᱟᱱᱮ ᱩᱱᱟᱹᱜ ᱫᱩᱞᱟᱹᱲ, ᱢᱟᱱᱮ ᱱᱩᱱᱟᱹᱜ ᱮᱢ ᱫᱩᱞᱟᱹᱲᱤᱧ ᱠᱟᱱᱟ, ᱚᱱᱟ ᱠᱟᱛᱷᱟᱧ ᱟᱸᱡᱚᱢᱮᱫ ᱠᱷᱟᱱ ᱨᱟᱹᱥᱠᱟᱹ ᱛᱮ ᱨᱟᱜ ᱥᱟᱱᱟᱧ ᱠᱟᱱᱟ᱾ ᱢᱮᱱᱠᱷᱟᱱ ᱟᱨᱦᱚᱸ ᱚᱱᱟ ᱚᱫᱷᱟ ᱚᱠᱛᱚ ᱨᱮ ᱠᱷᱟᱱ ᱜᱮ ᱤᱧ ᱟᱨᱦᱚᱸ ᱵᱚᱛᱚᱨ ᱛᱮ ᱫᱟᱹᱲ ᱥᱟᱱᱟᱧ ᱠᱟᱱᱟ, ᱵᱩᱡᱷᱟᱹᱣ᱾ ᱪᱮᱫ ᱤᱧ ᱪᱤᱠᱟᱹᱭᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱞᱚᱢ ᱵᱚᱛᱚᱨᱚᱜᱼᱟ ᱥᱮ᱾ ᱛᱟᱞᱟ ᱫᱚᱨᱭᱟ ᱨᱤᱧ ᱛᱤᱸᱜᱩ ᱟᱠᱟᱱᱟ, ᱩᱱᱩᱢ ᱦᱚᱧ ᱩᱱᱩᱢᱚᱜ ᱠᱟᱱᱟ, ᱟᱨᱦᱚᱸᱧ ᱵᱩᱴᱟᱹ ᱨᱟᱠᱟᱵᱚᱜ ᱠᱟᱱᱟ᱾ ᱟᱢ ᱢᱟ ᱚᱣᱟᱨ ᱦᱚᱸ ᱵᱟᱢ ᱚᱣᱟᱨᱤᱧ ᱠᱟᱱᱟ, ᱚᱱᱟ ᱨᱮᱜᱮ ᱛᱚ ᱢᱩᱥᱠᱤᱞᱤᱧ ᱵᱩᱡᱷᱟᱹᱣᱮᱫᱼᱟ᱾ ᱱᱤᱛᱚᱜ ᱫᱚᱧ ᱚᱣᱟᱨ ᱢᱮᱭᱟ ᱟᱫᱚ᱾ ᱥᱟᱹᱨᱤᱢ ᱞᱟᱹᱭᱮᱜᱼᱟ? ᱦᱮᱸ, ᱴᱷᱩᱢᱯᱩ ᱫᱟ, ᱦᱮᱸ᱾ ᱪᱚ ᱥᱮ ᱟᱞᱟᱝ ᱫᱚ ᱩᱠᱩ ᱪᱩᱠᱩ ᱞᱟᱝ ᱫᱩᱞᱟᱹᱲ ᱧᱚᱜᱟ᱾ ᱥᱟᱹᱨᱤ? ᱥᱟᱹᱨᱤ᱾ ᱥᱟᱹᱨᱤ᱾ ᱯᱷᱳᱱᱤᱧ ᱥᱟᱵ ᱠᱟᱜᱼᱟ, ᱢᱮᱱᱠᱷᱟᱱ ᱯᱷᱳᱱ ᱦᱚᱸ ᱵᱟᱢ ᱯᱷᱳᱱ ᱠᱟᱜᱼᱟ᱾ ᱟᱨ ᱯᱷᱳᱱ ᱫᱚ ᱵᱟᱹᱧ ᱯᱷᱳᱱ ᱠᱟᱜᱼᱟ, ᱪᱤᱠᱟᱹ ᱯᱚᱨᱮ ᱟᱢ ᱴᱷᱮᱱ ᱧᱟᱯᱟᱢ ᱤᱧ ᱦᱮᱡ ᱤᱧ ᱫᱟᱲᱮᱭᱟᱜᱼᱟ? ᱯᱷᱳᱱᱤᱧ ᱥᱟᱵ ᱠᱟᱜᱼᱟ, ᱯᱟᱞᱮᱢ ᱯᱷᱳᱱ ᱮᱢᱟᱱ ᱠᱷᱟᱱ ᱥᱟᱸᱜᱮ ᱥᱟᱸᱜᱮᱧ ᱠᱟᱹᱴᱤᱭᱟ᱾ ᱚᱱᱟ ᱠᱟᱹᱴᱤ ᱵᱟᱠᱷᱨᱟ ᱤᱧ ᱫᱚ ᱱᱩᱭ ᱥᱟᱵ ᱠᱟᱛᱮᱧ ᱨᱮᱰᱤ ᱠᱟᱜᱼᱟ, ᱯᱷᱳᱱ ᱦᱤᱡᱩᱜ ᱨᱮᱜᱮᱧ ᱠᱟᱹᱴᱤᱭᱟ᱾ ᱚᱱᱟ ᱪᱤᱠᱟᱹ ᱵᱟᱹᱧ ᱯᱷᱳᱱᱟ, ᱚᱱᱟ ᱪᱤᱠᱟᱹ ᱰᱟᱭᱨᱮᱠᱴ ᱧᱟᱯᱟᱢ ᱤᱧ ᱦᱮᱡ ᱟᱠᱟᱱᱟ᱾ ᱚ, ᱟᱢᱮᱢ ᱞᱟᱹᱭᱟ ᱱᱩᱭ ᱵᱟᱭ ᱨᱤᱥᱤᱵᱷᱟᱭ, ᱵᱟᱭ ᱨᱤᱥᱤᱵᱷᱟ᱾ ᱪᱟᱞᱟᱠ ᱫᱚᱢ ᱪᱟᱞᱟᱠ ᱜᱮᱭᱟ᱾ ᱦᱮᱸ᱾ ᱩᱠᱩ ᱪᱩᱠᱩ ᱞᱟᱝ ᱫᱩᱞᱟᱹᱲᱟ᱾ ᱫᱩᱞᱟᱹᱲ ᱟᱞᱟᱝ ᱩᱠᱩ ᱪᱩᱠᱩ᱾ ᱥᱟᱹᱨᱤ ᱢᱚᱱᱮᱢ ᱜᱚᱴᱟ ᱩᱛᱟᱹᱨ ᱠᱟᱜᱼᱟ ᱛᱚ? ᱦᱮᱸ, ᱜᱚᱴᱟ ᱩᱛᱟᱹᱨ ᱠᱟᱜᱼᱟᱹᱧ᱾ ᱩᱠᱩ ᱪᱩᱠᱩ ᱞᱟᱝ ᱫᱩᱞᱟᱹᱲ ᱩᱛᱟᱹᱨ ᱜᱮ᱾ ᱦᱮᱸ, ᱩᱠᱩ ᱪᱩᱠᱩ ᱞᱟᱝ᱾ ᱨᱮᱵᱮᱱ ᱢᱮᱱᱟᱢᱟ? ᱯᱩᱨᱟᱹ᱾ ᱡᱟᱦᱟᱸ ᱥᱮᱱᱤᱧ ᱤᱫᱤ ᱢᱮᱭᱟ ᱚᱱᱛᱮᱢ ᱥᱮᱱᱚᱜᱼᱟ ᱥᱮ? ᱦᱮᱸ᱾ ᱵᱟᱢ ᱡᱟᱹᱨᱤᱭᱟ? ᱵᱟᱝᱟ᱾ ᱟᱪᱪᱷᱟ, ᱱᱚᱣᱟ ᱢᱟ ᱠᱟᱸᱛ ᱫᱷᱟᱨᱮ ᱠᱩᱰᱟᱹᱢ ᱫᱷᱟᱨᱮ ᱠᱟᱱᱟ᱾ ᱠᱩᱰᱟᱹᱢ ᱥᱟᱛᱮ ᱠᱟᱸᱛ ᱫᱷᱟᱨᱮ ᱠᱚᱨᱮ ᱢᱟ ᱟᱹᱰᱤ ᱜᱟᱱ ᱞᱟᱝ ᱫᱩᱞᱟᱹᱲ ᱠᱮᱜᱼᱟ᱾ ᱦᱮᱸ᱾ ᱛᱚᱵᱮ ᱫᱚ ᱚᱱᱛᱮ ᱞᱟᱝ ᱪᱟᱞᱟᱜᱼᱟ᱾ ᱚᱱᱛᱮ ᱞᱟᱝ ᱥᱮᱱᱚᱜᱼᱟ᱾ ᱦᱮᱸ᱾ ᱦᱮᱸ? ᱦᱮᱸ᱾ ᱴᱷᱤᱠ ᱜᱮᱭᱟ ᱛᱚ? ᱦᱮᱸ, ᱴᱷᱤᱠ ᱜᱮᱭᱟ᱾ ᱟᱢᱟᱜ ᱩᱠᱩ ᱪᱩᱠᱩ ᱫᱩᱞᱟᱹᱲ ᱠᱟᱛᱷᱟ ᱟᱸᱡᱚᱢ ᱛᱮ ᱤᱧ ᱦᱚᱸ ᱢᱚᱱᱮ ᱵᱷᱤᱛᱤᱨ ᱨᱮ ᱤᱧ ᱦᱚᱸ ᱩᱠᱩ ᱪᱩᱠᱩ ᱫᱩᱞᱟᱹᱲ ᱥᱟᱱᱟᱧ ᱠᱟᱱᱟ᱾ ᱥᱟᱹᱨᱤ? ᱥᱟᱹᱨᱤ ᱜᱮ᱾ ᱪᱚᱞᱚ ᱛᱚᱵᱮ ᱚᱱᱛᱮ ᱞᱟᱝ ᱪᱟᱞᱟᱜᱼᱟ᱾ ᱛᱚᱵᱮ᱾ ᱫᱮᱞᱟ, ᱫᱮᱞᱟ, ᱫᱮᱞᱟ᱾ ᱫᱚᱥᱨᱟ ᱛᱮ ᱨᱚᱯᱚᱲᱟᱞᱟᱝ ᱩᱠᱩ ᱪᱩᱠᱩ, ᱩᱠᱩ ᱪᱩᱠᱩ᱾ ᱠᱩᱰᱟᱹᱢ ᱥᱟᱛᱮ ᱧᱟᱯᱟᱢᱟᱞᱟᱝ ᱪᱩᱠᱩ ᱪᱩᱠᱩ, ᱪᱩᱠᱩ ᱪᱩᱠᱩ᱾ ᱤᱥᱟᱨᱟ ᱛᱮ ᱨᱚᱯᱚᱲᱟᱞᱟᱝ ᱩᱠᱩ ᱪᱩᱠᱩ, ᱩᱠᱩ ᱪᱩᱠᱩ᱾ ᱠᱩᱰᱟᱹᱢ ᱥᱟᱛᱮ ᱧᱟᱯᱟᱢᱟᱞᱟᱝ ᱩᱠᱩ ᱪᱩᱠᱩ, ᱩᱠᱩ ᱪᱩᱠᱩ᱾ ᱜᱟᱛᱮ ᱜᱟᱫᱮᱞ ᱠᱷᱚᱱ, ᱟᱯᱟ ᱵᱟᱨᱮᱢ ᱠᱷᱚᱱ, ᱜᱟᱛᱮ ᱜᱟᱫᱮᱞ ᱠᱷᱚᱱ, ᱟᱯᱟ ᱵᱟᱨᱮᱢ ᱠᱷᱚᱱ, ᱱᱮᱰᱟ ᱠᱟᱛᱮ ᱦᱤᱡᱩᱜ ᱢᱮ ᱱᱤᱪᱚᱞ ᱛᱮ᱾ ᱰᱮᱴᱤᱝ ᱟᱞᱟᱝ, ᱥᱮᱴᱤᱝ ᱟᱞᱟᱝ ᱩᱠᱩ ᱪᱩᱠᱩ, ᱫᱩᱞᱟᱹᱲ ᱟᱞᱟᱝ, ᱪᱮᱨᱮᱡ ᱟᱞᱟᱝ ᱩᱠᱩ ᱪᱩᱠᱩ᱾ ᱰᱮᱴᱤᱝ ᱟᱞᱟᱝ, ᱥᱮᱴᱤᱝ ᱟᱞᱟᱝ ᱩᱠᱩ ᱪᱩᱠᱩ, ᱫᱩᱞᱟᱹᱲ ᱟᱞᱟᱝ, ᱪᱮᱨᱮᱡ ᱟᱞᱟᱝ ᱩᱠᱩ ᱪᱩᱠᱩ᱾ ᱤᱥᱟᱨᱟ ᱛᱮ ᱨᱚᱯᱚᱲᱟᱞᱟᱝ ᱩᱠᱩ ᱪᱩᱠᱩ, ᱩᱠᱩ ᱪᱩᱠᱩ᱾ ᱠᱩᱰᱟᱹᱢ ᱥᱟᱛᱮ ᱧᱟᱯᱟᱢᱟᱞᱟᱝ ᱪᱩᱠᱩ ᱪᱩᱠᱩ, ᱪᱩᱠᱩ ᱪᱩᱠᱩ᱾ ᱤᱥᱟᱨᱟ ᱛᱮ ᱨᱚᱯᱚᱲᱟᱞᱟᱝ ᱩᱠᱩ ᱪᱩᱠᱩ, ᱩᱠᱩ ᱪᱩᱠᱩ᱾ ᱠᱩᱰᱟᱹᱢ ᱥᱟᱛᱮ ᱧᱟᱯᱟᱢᱟᱞᱟᱝ ᱪᱩᱠᱩ ᱪᱩᱠᱩ, ᱪᱩᱠᱩ ᱪᱩᱠᱩ᱾ ᱜᱟᱛᱮ ᱜᱟᱫᱮᱞ ᱠᱷᱚᱱ, ᱦᱚᱲ ᱵᱤᱲ ᱛᱟᱞᱟ ᱠᱷᱚᱱ, ᱜᱟᱛᱮ ᱜᱟᱫᱮᱞ ᱠᱷᱚᱱ, ᱦᱚᱲ ᱵᱤᱲ ᱛᱟᱞᱟ ᱠᱷᱚᱱ, ᱱᱮᱰᱟ ᱠᱟᱛᱮ ᱦᱤᱡᱩᱜ ᱢᱮ ᱱᱤᱪᱚᱞ ᱛᱮ᱾ ᱰᱮᱴᱤᱝ ᱟᱞᱟᱝ, ᱥᱮᱴᱤᱝ ᱟᱞᱟᱝ ᱩᱠᱩ ᱪᱩᱠᱩ, ᱫᱩᱞᱟᱹᱲ ᱟᱞᱟᱝ, ᱪᱮᱨᱮᱡ ᱟᱞᱟᱝ ᱩᱠᱩ ᱪᱩᱠᱩ᱾ ᱰᱮᱴᱤᱝ ᱟᱞᱟᱝ, ᱥᱮᱴᱤᱝ ᱟᱞᱟᱝ ᱩᱠᱩ ᱪᱩᱠᱩ, ᱫᱩᱞᱟᱹᱲ ᱟᱞᱟᱝ, ᱪᱮᱨᱮᱡ ᱟᱞᱟᱝ ᱩᱠᱩ ᱪᱩᱠᱩ᱾ ᱩᱠᱩ ᱪᱩᱠᱩ, ᱩᱠᱩ ᱪᱩᱠᱩ, ᱢᱟᱥᱮ ᱩᱠᱩ ᱪᱩᱠᱩ, ᱩᱠᱩ ᱪᱩᱠᱩ᱾ ᱩᱠᱩ ᱪᱩᱠᱩ, ᱩᱠᱩ ᱪᱩᱠᱩ, ᱢᱟᱥᱮ ᱩᱠᱩ ᱪᱩᱠᱩ, ᱩᱠᱩ ᱪᱩᱠᱩ᱾ ᱞᱩᱛᱩᱨ ᱨᱮᱞᱟᱝ ᱨᱚᱲᱟ ᱠᱟᱛᱷᱟ ᱠᱷᱟᱭ ᱠᱷᱚᱭ ᱛᱮ, ᱠᱟᱹᱢᱤ ᱫᱚᱞᱟᱝ ᱞᱟᱦᱟᱭ ᱟᱞᱟᱝ ᱟᱹᱰᱤ ᱥᱟᱭ ᱥᱟᱭ ᱛᱮ, ᱵᱟᱞᱟᱝ ᱦᱚᱨᱚᱵᱚᱨᱚᱜ ᱟᱞᱟᱝ ᱦᱚᱲᱟᱜ ᱨᱚᱲ ᱛᱮ, ᱵᱟᱞᱟᱝ ᱵᱟᱹᱜᱤ ᱧᱟᱯᱟᱢ ᱫᱚᱨᱮ, ᱢᱟᱥᱮ ᱦᱚᱲ ᱵᱚᱛᱚᱨ ᱛᱮ᱾ ᱥᱚᱫᱚᱨ ᱧᱟᱯᱟᱢ ᱛᱮ ᱜᱚᱨᱚᱡᱽ ᱜᱟᱫᱟᱨᱚᱜ, ᱩᱠᱩᱛᱮ ᱧᱟᱯᱟᱢ ᱨᱚᱢᱚᱡᱽ ᱵᱷᱮᱜᱟᱨᱚᱜ, ᱮᱸᱰᱟ ᱠᱟᱛᱮ ᱦᱤᱡᱩᱜ ᱢᱮ ᱱᱤᱪᱚᱞ ᱛᱮ᱾ ᱰᱮᱴᱤᱝ ᱟᱞᱟᱝ ᱥᱮᱴᱤᱝ ᱟᱞᱟᱝ ᱩᱠᱩ ᱪᱩᱠᱩ, ᱫᱩᱞᱟᱹᱲ ᱟᱞᱟᱝ ᱪᱮᱨᱮᱡ ᱟᱞᱟᱝ ᱩᱠᱩ ᱪᱩᱠᱩ᱾ ᱰᱮᱴᱤᱝ ᱟᱞᱟᱝ ᱥᱮᱴᱤᱝ ᱟᱞᱟᱝ ᱩᱠᱩ ᱪᱩᱠᱩ, ᱫᱩᱞᱟᱹᱲ ᱟᱞᱟᱝ ᱪᱮᱨᱮᱡ ᱟᱞᱟᱝ ᱩᱠᱩ ᱪᱩᱠᱩ᱾ ᱥᱤᱧ ᱵᱮᱲᱟᱭ ᱫᱚ ᱦᱚᱲ ᱠᱚ ᱛᱟᱦᱮᱸ, ᱠᱟᱹᱴᱤᱡ ᱧᱮᱞ ᱧᱮᱞ ᱛᱮ ᱥᱟᱲᱟ ᱥᱟᱹᱛᱤᱧ ᱧᱤᱫᱟᱹ ᱨᱮᱫᱚ ᱟᱹᱰᱤ ᱯᱷᱮᱞ ᱯᱷᱮᱞ ᱛᱮ ᱵᱚᱞᱚᱱ ᱨᱮᱦᱚᱸᱢ ᱜᱟᱱᱚᱜ ᱧᱤᱫᱟᱹ᱾ ᱟᱞᱮ ᱚᱲᱟᱜ ᱟᱛᱮ ᱚᱰᱚᱠ ᱫᱚ ᱠᱟᱭᱫᱟ ᱠᱟᱛᱮ ᱢᱟᱲᱟᱝ ᱥᱤᱢ ᱠᱚ ᱨᱟᱠᱛᱮ᱾ ᱦᱚᱲ ᱠᱚ ᱴᱷᱤᱠᱟᱹ ᱨᱮ ᱩᱠᱩ ᱫᱚᱦᱚ ᱠᱟᱜ, ᱴᱟᱴᱤᱧ ᱞᱟᱲᱟᱜ ᱟᱢ ᱦᱚᱨᱤᱧ ᱫᱮᱠᱷᱟᱣ, ᱦᱤᱡᱩᱜ ᱢᱮᱥᱮ ᱢᱮᱱᱟᱢ ᱩᱠᱩ ᱩᱠᱩ ᱛᱮ᱾ ᱰᱮᱴᱤᱝ ᱟᱞᱟᱝ ᱥᱮᱴᱤᱝ ᱟᱞᱟᱝ ᱩᱠᱩ ᱪᱩᱠᱩ, ᱫᱩᱞᱟᱹᱲ ᱟᱞᱟᱝ ᱪᱮᱨᱮᱡ ᱟᱞᱟᱝ ᱩᱠᱩ ᱪᱩᱠᱩ᱾ ᱰᱮᱴᱤᱝ ᱟᱞᱟᱝ ᱥᱮᱴᱤᱝ ᱟᱞᱟᱝ ᱩᱠᱩ ᱪᱩᱠᱩ, ᱫᱩᱞᱟᱹᱲ ᱟᱞᱟᱝ ᱪᱮᱨᱮᱡ ᱟᱞᱟᱝ ᱩᱠᱩ ᱪᱩᱠᱩ᱾ ᱤᱥᱟᱨᱟ ᱛᱮ ᱨᱚᱯᱚᱲ ᱟᱞᱟᱝ ᱩᱠᱩ ᱪᱩᱠᱩ, ᱩᱠᱩ ᱪᱩᱠᱩ᱾ ᱠᱩᱰᱟᱹᱢ ᱥᱟᱛᱮ ᱧᱟᱯᱟᱢ ᱟᱞᱟᱝ ᱪᱩᱠᱩ ᱪᱩᱠᱩ, ᱪᱩᱠᱩ ᱪᱩᱠᱩ᱾ ᱤᱥᱟᱨᱟ ᱛᱮ ᱨᱚᱯᱚᱲ ᱟᱞᱟᱝ ᱩᱠᱩ ᱪᱩᱠᱩ, ᱩᱠᱩ ᱪᱩᱠᱩ᱾ ᱠᱩᱰᱟᱹᱢ ᱥᱟᱛᱮ ᱧᱟᱯᱟᱢ ᱟᱞᱟᱝ ᱪᱩᱠᱩ ᱪᱩᱠᱩ, ᱪᱩᱠᱩ ᱪᱩᱠᱩ᱾ ᱜᱟᱛᱮ ᱜᱟᱫᱮᱞ ᱠᱷᱚᱱ, ᱦᱚᱲ ᱵᱷᱤᱲ ᱛᱟᱞᱟ ᱠᱷᱚᱱ᱾ ᱜᱟᱛᱮ ᱜᱟᱫᱮᱞ ᱠᱷᱚᱱ, ᱦᱚᱲ ᱵᱷᱤᱲ ᱛᱟᱞᱟ ᱠᱷᱚᱱ᱾ ᱮᱸᱰᱟ ᱠᱟᱛᱮ ᱦᱤᱡᱩᱜ ᱢᱮ ᱱᱤᱪᱚᱞ ᱛᱮ᱾ ᱰᱮᱴᱤᱝ ᱟᱞᱟᱝ ᱥᱮᱴᱤᱝ ᱟᱞᱟᱝ ᱩᱠᱩ ᱪᱩᱠᱩ, ᱫᱩᱞᱟᱹᱲ ᱟᱞᱟᱝ ᱪᱮᱨᱮᱡ ᱟᱞᱟᱝ ᱩᱠᱩ ᱪᱩᱠᱩ᱾ ᱰᱮᱴᱤᱝ ᱟᱞᱟᱝ ᱥᱮᱴᱤᱝ ᱟᱞᱟᱝ ᱩᱠᱩ ᱪᱩᱠᱩ, ᱫᱩᱞᱟᱹᱲ ᱟᱞᱟᱝ ᱪᱮᱨᱮᱡ ᱟᱞᱟᱝ ᱩᱠᱩ ᱪᱩᱠᱩ᱾ ᱥᱮᱴᱤᱝ ᱟᱞᱟᱝ, ᱥᱮᱴᱤᱝ ᱟᱞᱟᱝ ᱩᱠᱩ ᱪᱩᱠᱩ, ᱫᱩᱞᱟᱹᱲ ᱟᱞᱟᱝ, ᱪᱮᱨᱮᱡ ᱟᱞᱟᱝ ᱩᱠᱩ ᱪᱩᱠᱩ᱾ ᱰᱮᱴᱤᱝ ᱟᱞᱟᱝ, ᱥᱮᱴᱤᱝ ᱟᱞᱟᱝ ᱩᱠᱩ ᱪᱩᱠᱩ, ᱫᱩᱞᱟᱹᱲ ᱟᱞᱟᱝ, ᱪᱮᱨᱮᱡ ᱟᱞᱟᱝ ᱩᱠᱩ ᱪᱩᱠᱩ᱾ ᱟᱹᱵᱤᱱ ᱫᱚ ᱛᱮᱦᱮᱧ ᱫᱚ ᱵᱷᱟᱹᱜᱤ ᱴᱷᱤᱠ ᱞᱤᱧ ᱮᱢᱟ ᱵᱤᱱ ᱠᱟᱱᱟ᱾ ᱮᱭ ᱴᱷᱩᱢᱯᱩ ᱫᱟ᱾ ᱦᱚᱸ᱾ ᱭᱟ, ᱩᱱᱤ ᱠᱟᱱ ᱜᱮᱭᱟᱭ ᱥᱮ? ᱩᱱᱤ ᱠᱟᱱ ᱜᱮᱭᱟᱭ᱾ ᱦᱳᱭ᱾ ᱭᱟ, ᱟᱹᱵᱤᱱ ᱜᱮ ᱚᱱᱟ ᱵᱟᱠᱷᱨᱟᱧ ᱫᱚᱦᱚ ᱠᱟᱜ ᱵᱤᱱ ᱫᱚ, ᱧᱮᱞᱮ ᱵᱤᱱ ᱩᱱᱤ ᱠᱟᱱᱟᱭ ᱥᱮ ᱵᱟᱝᱟ? ᱭᱟ, ᱦᱳᱭ ᱴᱷᱩᱢᱯᱩ ᱫᱟ, ᱴᱷᱩᱲᱤ ᱟᱡ ᱵᱟᱵᱟ ᱞᱮᱠᱟ ᱜᱮ ᱧᱮᱞᱚᱜ ᱠᱟᱱᱟ᱾ ᱴᱷᱩᱲᱤ ᱟᱡ ᱵᱟᱵᱟ ᱠᱟᱱᱟᱭ ᱛᱚ? ᱦᱳᱭ, ᱦᱳᱭ᱾ ᱦᱩᱲᱠᱩ ᱦᱟᱲᱟᱢ ᱠᱟᱱᱟᱭ ᱛᱚ? ᱦᱩᱲᱠᱩ ᱦᱟᱲᱟᱢ ᱠᱟᱱᱟᱭ, ᱦᱳᱭ᱾ ᱦᱮᱸ? ᱧᱮᱞᱮ ᱵᱤᱱ, ᱵᱮᱥ ᱴᱷᱤᱠ ᱧᱮᱞᱮ ᱵᱤᱱ᱾ ᱦᱳᱭ, ᱵᱮᱥ ᱴᱷᱤᱠ ᱞᱤᱧ ᱧᱮᱞᱮ ᱛᱮᱦᱮᱧ ᱫᱚ, ᱦᱚᱸ᱾ ᱮᱭ, ᱦᱟᱺᱰᱤ ᱵᱤᱱ ᱧᱩ ᱠᱟᱜᱼᱟ ᱛᱚ? ᱭᱟ, ᱦᱳᱭ, ᱧᱩ ᱠᱟᱜ ᱞᱤᱧ᱾ ᱯᱩᱭᱥᱟᱹᱧ ᱮᱢ ᱠᱟᱜ ᱵᱤᱱᱟ᱾ ᱦᱳᱭ᱾ ᱦᱮᱸ? ᱠᱟᱹᱢᱤᱭᱟᱵᱤᱱ ᱱᱤᱦᱟᱹᱛᱤ᱾ ᱠᱟᱹᱢᱤᱭᱟᱞᱤᱧ, ᱠᱟᱹᱢᱤᱭᱟᱞᱤᱧ᱾ ᱤᱧᱤᱡ ᱡᱚᱴᱟᱣ ᱦᱤᱥᱟᱹᱵ ᱛᱮᱵᱤᱱ ᱠᱟᱹᱢᱤᱭᱟ ᱵᱷᱟᱹᱜᱤ ᱴᱷᱤᱠ᱾ ᱩᱱᱤ ᱛᱤᱱ ᱡᱚᱠᱷᱚᱱ ᱱᱚᱰᱮ ᱥᱮᱴᱮᱨᱚᱜᱼᱟᱭ, ᱦᱚᱸ᱾ ᱯᱩᱨᱟᱹ ᱵᱚᱱ ᱟᱴᱟᱠ ᱩᱛᱟᱹᱨᱮᱭᱟ᱾ ᱯᱩᱨᱟᱹ ᱟᱴᱟᱠ ᱩᱛᱟᱹᱨᱮᱭᱟ ᱵᱚᱱ᱾ ᱜᱚᱡ ᱫᱷᱟᱹᱵᱤᱡ ᱜᱮᱭᱟ ᱵᱟᱝᱟ? ᱭᱟ, ᱟᱫᱚ ᱦᱳᱭ᱾ ᱠᱷᱟᱹᱞᱤ ᱛᱤ ᱠᱚ ᱠᱟᱴᱟ ᱠᱚ ᱠᱟᱹᱴᱤᱡ ᱵᱚᱱ ᱫᱟᱞ ᱪᱷᱚᱴᱟᱭ ᱛᱟᱭᱟ᱾ ᱚ, ᱫᱟᱞ ᱪᱷᱚᱴᱟ᱾ ᱭᱟ, ᱥᱚᱵᱚᱠ ᱵᱚᱱ ᱥᱤᱠᱷᱟᱹᱣᱮᱭᱟ᱾ ᱟᱪᱪᱷᱟ, ᱴᱷᱤᱠ ᱜᱮᱭᱟ᱾ ᱭᱟ, ᱡᱟᱦᱟᱸ ᱛᱤᱥ ᱜᱮ ᱟᱡᱤᱡ ᱦᱚᱯᱚᱱ ᱮᱨᱟ ᱴᱷᱮᱱ ᱧᱮᱯᱮᱞᱚᱜ ᱤᱧ ᱥᱮᱱ ᱱᱟ, ᱦᱚᱸ᱾ ᱭᱟ, ᱫᱤᱱ ᱜᱮ ᱡᱟᱸᱜᱮ ᱫᱟᱨᱟᱢ ᱮᱱ ᱫᱚ᱾ ᱫᱤᱱ ᱜᱮ ᱵᱟ? ᱫᱤᱱ ᱜᱮ ᱯᱩᱨᱟᱹ ᱰᱤᱥᱴᱟᱵ ᱪᱮᱛᱟᱱ ᱰᱤᱥᱴᱟᱵ᱾ ᱴᱷᱩᱢᱯᱩ ᱫᱟ ᱥᱮᱴᱮᱨ ᱤᱫᱤᱜ ᱠᱟᱱᱟ᱾ ᱥᱮᱴᱮᱨ ᱤᱫᱤᱜ ᱠᱟᱱᱟ᱾ ᱦᱳᱭ, ᱦᱳᱭ᱾ ᱮᱭ, ᱩᱠᱩᱱ ᱵᱤᱱ, ᱩᱠᱩᱱ ᱵᱤᱱ, ᱩᱠᱩᱱ ᱵᱤᱱ, ᱩᱠᱩᱱ ᱵᱤᱱ᱾ ᱱᱚᱛᱮ, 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 ᱱᱚᱛᱮ᱾ ᱚᱰᱚᱠᱚᱜ ᱵᱤᱱ ᱦᱟᱸᱜ ᱵᱮᱥ ᱴᱷᱤᱠ᱾ ᱦᱚᱸ, ᱦᱚᱸ᱾ ᱴᱷᱤᱠ ᱴᱟᱭᱤᱢ ᱨᱮ ᱟᱫᱚ ᱯᱩᱨᱟᱹ ᱵᱚᱱ ᱫᱚᱱ ᱩᱰᱩᱠᱚᱜᱼᱟ ᱟᱨ ᱵᱚᱱ ᱫᱟᱞ ᱩᱛᱟᱹᱨᱮᱭᱟ᱾ ᱫᱟᱞ ᱩᱛᱟᱹᱨᱮᱭᱟ, ᱦᱳᱭ᱾ ᱟᱫᱚ ᱚᱸᱰᱮ ᱤᱭᱟᱹ ᱠᱚᱫᱚ ᱵᱟᱝᱟ, ᱟᱫᱚ ᱥᱚᱢᱚᱭ ᱵᱟᱵᱚᱱ ᱵᱤᱞᱚᱢ ᱵᱟᱲᱟᱭᱟ᱾ ᱦᱳᱭ, ᱦᱳᱭ᱾ ᱵᱟᱵᱚᱱ ᱵᱚᱨᱵᱟᱫᱟ᱾ ᱦᱳᱭ᱾ ᱦᱩᱭᱱᱟ? ᱦᱮᱸ᱾ ᱨᱮᱰᱤ ᱠᱚᱜ ᱵᱤᱱ, ᱦᱮᱸ? ᱦᱮᱸ, ᱦᱮᱸ᱾ ᱭᱟ, ᱰᱟᱝᱨᱟ ᱢᱟ ᱱᱚᱜᱼᱚ ᱱᱚᱰᱮ ᱢᱤᱫᱴᱟᱝ᱾ ᱟᱫᱚ ᱟᱨ ᱢᱤᱫᱴᱟᱝ ᱰᱟᱝᱨᱟ ᱟᱨ ᱩᱱᱤ ᱯᱮᱴᱷᱟᱲ ᱫᱚᱠᱤᱱ ᱚᱠᱟᱭᱮᱱᱟ? ᱛᱮᱦᱮᱧ ᱠᱩᱨᱰᱷᱟᱹ ᱵᱟᱹᱧ ᱛᱚᱞ ᱞᱮᱫ ᱠᱤᱱ ᱠᱷᱟᱹᱛᱤᱨ ᱱᱚᱣᱟ ᱥᱤᱛᱩᱝ ᱨᱮ ᱱᱚᱝᱠᱟ ᱠᱤᱱ ᱯᱟᱸᱡᱟ ᱦᱚᱪᱚᱧ ᱠᱟᱱᱟ᱾ ᱭᱟ, ᱪᱚᱞ ᱯᱮ ᱟᱨ ᱪᱚᱞ ᱯᱮ᱾ ᱭᱟ, ᱱᱩᱭ ᱫᱚᱭᱟ ᱵᱟᱝ ᱠᱟᱱᱟ ᱭᱟ᱾ ᱭᱟ᱾ ᱦᱮᱸᱫᱟᱭᱟ, ᱤᱧ ᱫᱚ ᱦᱚᱨ ᱛᱤᱱᱤᱡ ᱠᱟᱹᱱᱟᱹᱧ, ᱦᱚᱨ ᱛᱤᱧ ᱪᱟᱞᱟᱣ ᱡᱚᱝ ᱠᱟᱱ ᱛᱟᱦᱮᱸ ᱠᱟᱱᱟ᱾ ᱤᱧ ᱫᱚ ᱟᱹᱛᱷᱟᱹᱣᱲᱤ ᱪᱮᱫᱟᱜ ᱱᱚᱝᱠᱟ ᱡᱚᱴᱟᱣ ᱠᱟᱛᱮ ᱯᱮ ᱫᱟᱞ ᱠᱤᱫᱤᱧᱟ? ᱤᱧ ᱫᱚ ᱪᱤᱞᱤ ᱦᱚᱨ ᱨᱤᱧ ᱡᱟᱹᱨᱥᱤ ᱜᱟᱹᱭ ᱜᱩᱨᱤᱡ ᱯᱮ ᱧᱟᱢ ᱠᱤᱫᱤᱧᱟ ᱥᱮ? ᱦᱮᱸᱭᱟ, ᱞᱟᱹᱭ ᱢᱮ᱾ ᱦᱮᱸ, ᱵᱟᱹᱵᱩ᱾ ᱩᱱᱤ ᱦᱟᱲᱟᱢ ᱫᱚ ᱪᱮᱫ ᱮ ᱵᱷᱚᱛᱟ ᱟᱛᱟᱝ ᱮ ᱪᱟᱞᱟᱣ ᱞᱮᱱᱟ, ᱚᱸᱰᱮ ᱟᱸᱡᱚᱢ ᱯᱮ ᱛᱟᱵᱚᱱ ᱜᱚᱢᱠᱮ ᱠᱚ, ᱱᱚᱝᱠᱟ ᱨᱟᱹᱜᱟᱹᱣ ᱡᱷᱟᱹᱜᱟᱹᱣ ᱛᱮᱢᱟ ᱵᱟᱝ ᱜᱟᱱᱚᱜᱼᱟ᱾ ᱵᱮᱥ ᱵᱮᱥ ᱛᱮᱵᱚ ᱠᱩᱞᱤ ᱠᱤᱱᱟ, ᱟᱹᱠᱤᱱ ᱪᱮᱫᱟᱜ ᱠᱤᱱ ᱫᱟᱞ ᱟᱠᱟᱫᱮᱭᱟ ᱱᱩᱭ ᱦᱟᱲᱟᱢ᱾ ᱟᱪᱪᱷᱟ, ᱢᱟᱥᱮ ᱴᱷᱩᱢᱯᱩ ᱵᱟᱹᱵᱩ, ᱞᱟᱹᱭ ᱵᱤᱱ, ᱟᱹᱵᱤᱱ ᱱᱩᱭ ᱦᱟᱲᱟᱢ ᱪᱮᱫᱟᱜ ᱵᱤᱱ ᱫᱟᱞ ᱟᱠᱟᱫᱮᱭᱟ? ᱱᱩᱭ ᱢᱟ ᱦᱚᱨᱛᱮ ᱦᱤᱡᱩᱜ ᱠᱟᱱ ᱛᱟᱦᱮᱸᱫ, ᱪᱮᱫ ᱠᱷᱟᱹᱛᱤᱨ ᱯᱮ ᱫᱟᱞ ᱟᱠᱟᱫᱮᱭᱟ? ᱥᱟᱹᱨᱤ ᱠᱟᱛᱷᱟ ᱢᱟᱹᱡᱷᱤ ᱵᱟᱵᱟ ᱞᱤᱧ ᱞᱟᱹᱭᱟ, ᱟᱹᱞᱤᱧ ᱫᱚ ᱩᱱᱤ ᱦᱟᱲᱟᱢ ᱫᱚ ᱨᱟᱹᱜᱤ ᱦᱚᱸ ᱵᱟᱹᱞᱤᱧ ᱨᱟᱹᱜᱤᱭᱟᱭ ᱠᱟᱱᱟ, ᱥᱮ ᱟᱹᱲᱤᱥ ᱦᱚᱸ ᱵᱟᱹᱱᱩᱜᱼᱟ, ᱥᱮ ᱩᱱᱤ ᱪᱮᱛᱟᱱ ᱨᱮᱫᱚ ᱟᱹᱞᱤᱧᱟᱜ ᱪᱮᱫ ᱦᱚᱸ ᱠᱷᱟᱨᱟᱯ ᱱᱚᱡᱚᱨ ᱜᱮ ᱵᱟᱹᱱᱩᱜᱼᱟ᱾ ᱩᱱᱤ ᱫᱚ ᱛᱤᱥ ᱨᱮᱦᱚᱸ ᱵᱟᱹᱞᱤᱧ ᱟᱹᱲᱤᱥ ᱠᱟᱣᱫᱮᱭᱟ, ᱟᱨ ᱩᱱᱤ ᱫᱚ ᱫᱟᱞ ᱵᱟᱠᱷᱨᱟ ᱦᱚᱸ ᱵᱟᱞᱮ ᱵᱷᱟᱹᱵᱤ ᱠᱟᱜᱼᱟ᱾ ᱟᱹᱞᱤᱧ ᱫᱚ ᱱᱩᱜᱼᱩ ᱱᱩᱠᱤᱱ ᱜᱮ ᱤᱧ ᱨᱮᱱ ᱡᱚᱴᱟᱣ ᱜᱮ 10 ᱴᱟᱠᱟ ᱨᱮᱱᱟᱜ ᱦᱟᱺᱰᱤ ᱠᱤᱱ ᱮᱢᱟᱫ ᱞᱤᱧᱟ, ᱟᱨ ᱵᱩᱞ ᱦᱚᱪᱚ ᱠᱟᱛᱮᱫ ᱩᱱᱤ ᱦᱟᱲᱟᱢ ᱫᱟᱞ ᱵᱟᱠᱷᱨᱟ ᱠᱤᱱ ᱞᱟᱹᱭ ᱠᱮᱜᱼᱟ, ᱚᱱᱟ ᱠᱷᱟᱹᱛᱤᱨ ᱩᱱᱤ ᱫᱚᱞᱮ ᱫᱟᱞ ᱠᱮᱫᱮᱭᱟ, ᱵᱟᱠᱷᱟᱡ ᱟᱹᱞᱤᱧ ᱫᱚ, ᱟᱹᱞᱤᱧᱟᱜ ᱵᱷᱩᱞ ᱫᱚ ᱪᱮᱫ ᱦᱚᱸ ᱵᱟᱹᱱᱩᱜᱼᱟ᱾ ᱵᱟᱝᱟ ᱢᱟᱹᱡᱷᱤ ᱜᱚᱢᱠᱮ, ᱱᱩᱭ ᱴᱷᱩᱢᱯᱩ ᱫᱟ ᱜᱮ ᱞᱟᱹᱭᱟᱫ ᱞᱤᱧᱟ ᱩᱱᱤ ᱫᱟᱞ᱾ ᱦᱳᱭ ᱢᱟᱹᱡᱷᱤ ᱜᱚᱢᱠᱮ, ᱱᱩᱭ ᱴᱷᱩᱢᱯᱩ ᱫᱟ ᱜᱮ ᱞᱟᱹᱭ ᱠᱟᱜ ᱞᱤᱧᱟ, ᱱᱩᱭ ᱜᱮ ᱜᱩᱨᱩ ᱠᱟᱱ ᱛᱟᱹᱞᱤᱧᱟ, ᱟᱹᱞᱤᱧ ᱫᱚᱞᱤᱧ ᱪᱮᱞᱟ ᱠᱟᱱᱟ, ᱱᱩᱭ ᱡᱟᱦᱟᱸᱭ ᱞᱟᱹᱭᱟ ᱚᱱᱟ ᱜᱮ ᱟᱹᱞᱤᱧ ᱫᱚᱞᱤᱧ ᱠᱚᱨᱟᱣᱟ᱾ ᱵᱟᱝᱟ, ᱵᱟᱝᱟ, ᱟᱹᱞᱤᱧ ᱫᱚ ᱪᱮᱫ ᱦᱚᱸ ᱵᱟᱝᱟ, ᱱᱩᱠᱤᱱ ᱜᱮ, ᱱᱩᱠᱤᱱ ᱜᱮ᱾ ᱵᱟᱝᱟ, ᱴᱷᱩᱢᱯᱩ ᱫᱟ ᱜᱮ ᱞᱟᱹᱭ ᱠᱮᱜᱼᱟ ᱩᱱᱤ ᱫᱟᱞ᱾ ᱨᱩᱵᱤᱭᱟ᱾ ᱥᱟᱹᱨᱤ ᱥᱟᱹᱨᱤ ᱞᱟᱹᱭ ᱯᱮ, ᱚᱠᱚᱭ ᱯᱮ ᱫᱟᱞ ᱟᱠᱟᱫᱮᱭᱟ ᱱᱩᱭ ᱦᱟᱲᱟᱢ? ᱱᱩᱭ ᱦᱟᱲᱟᱢ ᱫᱚ ᱪᱮᱫ ᱠᱷᱟᱹᱞᱤ ᱛᱮ ᱞᱟᱹᱭᱮᱜᱼᱟ? ᱦᱟᱹᱱᱤ ᱱᱩᱭ ᱱᱤᱛᱚᱜ ᱯᱮ ᱰᱷᱮᱥᱟ ᱰᱷᱮᱥᱤᱜ ᱠᱟᱱᱟ᱾ ᱦᱟᱹᱱᱤ ᱫᱚ ᱵᱟᱝ, ᱱᱟᱹᱭ ᱫᱚ ᱵᱟᱝ, ᱦᱟᱹᱱᱤ᱾ ᱭᱟ, ᱱᱚᱜᱼᱚ ᱱᱟ ᱜᱩᱲᱱᱟᱹ ᱠᱚᱯᱮ ᱧᱮᱞᱮᱜᱼᱟ ᱥᱮ ᱵᱟᱝᱟ ᱭᱟ? ᱵᱟᱝ, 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 ᱚᱱᱟ ᱠᱚᱫᱚ ᱵᱟᱝ, ᱚᱱᱟ ᱠᱚᱫᱚ᱾ ᱞᱟᱹᱭᱟᱞᱮ, ᱞᱟᱹᱭᱟᱞᱮ ᱥᱟᱹᱨᱤ ᱠᱟᱛᱷᱟ᱾ ᱦᱚᱸ, ᱢᱟ ᱞᱟᱹᱭ ᱯᱮ ᱥᱮ᱾ ᱥᱟᱹᱨᱤ ᱠᱟᱛᱷᱟ ᱫᱚ ᱦᱩᱭᱩᱜ ᱠᱟᱱᱟ, ᱮᱠᱪᱩᱭᱮᱞᱤ ᱯᱩᱨᱟᱹ ᱥᱟᱹᱨᱤ ᱠᱟᱛᱷᱟ ᱫᱚ ᱟᱞᱮ ᱫᱚ ᱩᱱᱤ ᱦᱟᱲᱟᱢ ᱫᱟᱞ ᱫᱚ ᱵᱟᱞᱮ ᱪᱟᱞᱟᱣᱟ᱾ ᱟᱫᱚ? ᱟᱞᱮ ᱫᱚ ᱨᱟᱹᱜᱤ ᱫᱚ ᱱᱩᱭ ᱦᱟᱲᱟᱢ ᱪᱮᱛᱟᱱ ᱨᱮ᱾ ᱱᱩᱭ ᱦᱟᱲᱟᱢ ᱫᱟᱞ ᱵᱟᱠᱷᱨᱟ ᱜᱮ ᱟᱞᱮ ᱫᱚ ᱯᱩᱨᱟᱹ ᱞᱮ ᱯᱞᱟᱱ ᱞᱮᱜᱼᱟ᱾ ᱟᱨ ᱱᱩᱭ ᱫᱟᱞ ᱵᱟᱠᱷᱨᱟ ᱜᱮᱞᱮ ᱥᱮᱱ ᱞᱮᱱᱟ, ᱢᱮᱱᱠᱷᱟᱱ ᱵᱷᱩᱞ ᱵᱚᱥᱚᱛᱚ ᱩᱱᱤ ᱦᱟᱲᱟᱢ ᱛᱟᱞᱟᱨᱮ ᱦᱮᱡ ᱮᱱ ᱠᱷᱟᱹᱛᱤᱨ ᱩᱱᱤ ᱞᱮ ᱚᱫᱷᱟᱣ ᱠᱮᱫᱮᱭᱟ᱾ ᱵᱟᱠᱷᱟᱡ ᱟᱞᱮ ᱫᱚ ᱩᱱᱤ ᱪᱮᱛᱟᱱ ᱨᱮᱫᱚ ᱪᱮᱫ ᱦᱚᱸ ᱨᱟᱹᱜᱤ ᱟᱹᱲᱤᱥ ᱫᱚ ᱵᱟᱹᱱᱩᱜ ᱛᱟᱞᱮᱭᱟ᱾ ᱳᱦᱳ, ᱴᱷᱤᱠ ᱟᱯᱮ ᱫᱚᱧ ᱵᱟᱲᱟᱭ ᱠᱮᱫ ᱯᱮᱭᱟ᱾ ᱤᱧ ᱫᱚ ᱟᱯᱮ ᱜᱮ ᱫᱤᱱ ᱯᱮ ᱛᱟᱬᱟᱜ ᱟᱹᱧ ᱠᱟᱱ ᱛᱟᱦᱮᱸᱫ ᱵᱟ? ᱤᱱ ᱦᱤᱞᱳᱜ ᱫᱚ ᱤᱧ ᱫᱚ ᱩᱱᱤ ᱯᱮᱴᱷᱟᱬᱮ ᱯᱚᱪᱚᱭ ᱞᱮᱱᱟ, ᱠᱩᱨᱰᱷᱟᱹ ᱵᱟᱹᱧ ᱛᱚᱞ ᱟᱫᱮ ᱛᱟᱦᱮᱸᱫ᱾ ᱚᱱᱟ ᱠᱷᱟᱹᱛᱤᱨ ᱩᱱᱤ ᱯᱟᱸᱡᱟᱧ ᱦᱮᱡ ᱞᱮᱱᱟ᱾ ᱤᱧ ᱫᱚ ᱱᱟᱣᱟ ᱵᱟᱲᱜᱮ ᱥᱮᱱᱤᱧ ᱵᱚᱞᱚᱭᱮᱱᱟ᱾ ᱤᱧ ᱛᱟᱭᱚᱢ ᱨᱮ ᱱᱩᱭ ᱦᱟᱲᱟᱢ ᱢᱟᱭ ᱛᱟᱦᱮᱸ ᱞᱮᱱᱟ᱾ ᱤᱧ ᱠᱷᱟᱹᱛᱤᱨ ᱛᱮ ᱩᱱᱤ ᱦᱟᱲᱟᱢ ᱯᱮ ᱫᱟᱞ ᱠᱮᱫᱮᱭᱟ ᱵᱟᱝ? ᱟᱯᱮ ᱥᱟᱭ ᱫᱚ ᱵᱟᱹᱧ ᱟᱲᱟᱜ ᱟᱯᱮᱭᱟ᱾ ᱫᱮᱥᱤ ᱚᱱᱟ ᱴᱷᱮᱸᱜᱟ ᱧᱟᱢ ᱠᱟᱜ ᱛᱤᱧ ᱯᱮ᱾ ᱦᱮᱸ, ᱢᱟᱹᱡᱷᱤ ᱵᱟᱵᱟ, ᱱᱩᱠᱩ ᱢᱟ ᱱᱚᱝᱠᱟ ᱛᱮᱢᱟ ᱵᱟᱠᱚ ᱜᱟᱱᱚᱜ ᱠᱟᱱᱟ, ᱱᱩᱠᱩ ᱫᱚ ᱯᱩᱞᱤᱥ ᱥᱴᱮᱥᱚᱱ ᱜᱮ᱾ ᱵᱟᱵᱟ, ᱯᱩᱞᱤᱥ ᱛᱷᱟᱱᱟ ᱫᱚ ᱵᱟᱵᱚᱱ ᱪᱟᱞᱟᱜᱼᱟ, ᱟᱵᱚ ᱫᱚ ᱱᱚᱰᱮ ᱜᱮᱵᱚᱱ ᱥᱚᱢᱟᱫᱷᱟᱱᱟ᱾ ᱵᱟᱝᱟ ᱢᱟᱹᱡᱷᱤ ᱵᱟᱵᱟ, ᱟᱡᱟᱜ ᱮᱠᱞᱟ ᱫᱚ ᱵᱷᱩᱞ ᱫᱚ ᱵᱟᱹᱪᱩᱜ ᱟᱹᱱᱤᱡ, ᱤᱧᱟᱹᱜ ᱦᱚᱸ ᱵᱷᱩᱞ ᱫᱚ ᱢᱮᱱᱟᱜ ᱜᱮᱭᱟ᱾ ᱟᱹᱞᱤᱧ ᱫᱚ ᱫᱤᱱ ᱜᱮ ᱱᱚᱝᱠᱟ ᱩᱠᱩ ᱪᱩᱠᱩ ᱞᱤᱧ ᱫᱩᱞᱟᱹᱲᱮᱜᱼᱟ᱾ ᱤᱧ ᱵᱟᱵᱟ ᱵᱚᱛᱚᱨ ᱠᱷᱟᱹᱛᱤᱨ ᱟᱹᱞᱤᱧ ᱫᱚ ᱫᱩᱞᱟᱹᱲ ᱵᱟᱹᱞᱤᱧ ᱥᱚᱫᱚᱨ ᱟᱠᱟᱫᱼᱟ᱾ ᱟᱨ ᱡᱩᱫᱤ ᱟᱡ ᱛᱷᱟᱱᱟ ᱯᱮ ᱤᱫᱤᱭᱟ, ᱤᱧ ᱦᱚᱸ ᱤᱫᱤᱭᱤᱧ ᱯᱮ, ᱤᱧᱟᱹᱜ ᱦᱚᱸᱛᱚ ᱵᱷᱩᱞ ᱢᱮᱱᱟᱜ ᱜᱮᱭᱟ᱾ ᱵᱤᱴᱤ, ᱪᱤᱠᱟᱹᱛᱮᱭᱚᱢ ᱵᱷᱟᱹᱵᱤ ᱠᱮᱜᱼᱟ ᱱᱩᱭ ᱟᱢ ᱡᱟᱱᱟᱢ ᱵᱟᱵᱟ ᱟᱢᱟᱜ ᱫᱩᱞᱟᱹᱲ ᱨᱮ ᱵᱟᱹᱭᱨᱤ ᱥᱟᱡᱟᱣ ᱮᱱᱟᱭ ᱢᱮᱱᱛᱮ? ᱵᱤᱴᱤ, ᱪᱤᱠᱟᱹᱛᱮᱭᱚᱢ ᱵᱷᱟᱹᱵᱤ ᱠᱮᱜᱼᱟ ᱱᱩᱭ ᱟᱢ ᱡᱟᱱᱟᱢ ᱵᱟᱵᱟ ᱟᱢᱟᱜ ᱫᱩᱞᱟᱹᱲ ᱨᱮ ᱡᱟᱸᱜᱮ ᱫᱟᱨᱟᱢᱚᱜ ᱠᱟᱱᱟᱭ ᱢᱮᱱᱛᱮ? ᱱᱚᱣᱟ ᱟᱹᱵᱤᱱᱟᱜ ᱩᱠᱩ ᱪᱩᱠᱩ ᱫᱩᱯᱞᱟᱹᱲ ᱠᱟᱛᱷᱟ ᱜᱮ ᱱᱩᱭ ᱟᱢ ᱡᱟᱱᱟᱢ ᱵᱟᱵᱟᱢ ᱞᱟᱹᱭᱟᱭ ᱠᱷᱟᱱ, ᱟᱹᱵᱤᱱᱟᱜ ᱱᱚᱣᱟ ᱩᱠᱩ ᱪᱩᱠᱩ ᱫᱩᱯᱞᱟᱹᱲ ᱫᱚ ᱱᱩᱠᱩ ᱢᱚᱬᱮ ᱢᱟᱯᱟᱧᱡᱤ ᱡᱟᱣᱨᱟ ᱠᱟᱛᱮ ᱱᱩᱭ ᱴᱷᱩᱢᱯᱩ ᱴᱷᱮᱱ ᱜᱮ ᱟᱢ ᱫᱩᱧ ᱡᱟᱶᱟᱭ ᱥᱟᱹᱨᱤ ᱠᱮᱢᱟ ᱵᱤᱴᱤ᱾ ᱟᱪᱪᱷᱟ ᱴᱷᱩᱲᱠᱩ ᱵᱟᱹᱵᱩ, ᱠᱟᱛᱷᱟ ᱠᱚᱢᱟ ᱡᱷᱚᱛᱚ ᱦᱚᱲ ᱠᱚ ᱵᱟᱰᱟᱭ ᱠᱮᱜᱼᱟ᱾ ᱠᱩᱲᱤ ᱜᱤᱫᱽᱨᱟᱹ ᱦᱚᱸ ᱠᱚᱲᱟ ᱜᱤᱫᱽᱨᱟᱹ ᱦᱚᱸ ᱨᱮᱵᱮᱱ ᱢᱮᱱᱟᱜ ᱠᱤᱱᱟ᱾ ᱵᱤᱪᱟᱹᱨ ᱜᱮ ᱵᱟᱝ᱾ ᱱᱚᱣᱟ ᱠᱟᱛᱷᱟ ᱫᱚ ᱯᱩᱞᱤᱥ ᱥᱴᱮᱥᱚᱱ ᱵᱟᱝ ᱤᱫᱤ ᱠᱟᱛᱮ ᱵᱟᱝ, ᱵᱟᱝ᱾ ᱟᱵᱚ ᱥᱟᱹᱜᱩᱱ ᱵᱟᱯᱞᱟ ᱵᱚ ᱪᱷᱤᱸᱰᱟᱹᱣ ᱠᱟᱜ ᱛᱟᱹᱠᱤᱱᱟ, ᱚᱱᱟ ᱜᱮ ᱱᱟᱯᱟᱭᱚᱜᱼᱟ᱾ ᱥᱮ ᱜᱚᱢᱠᱮ ᱠᱚ ᱪᱮᱫ ᱵᱚ ᱞᱟᱹᱭᱮᱫᱼᱟ? ᱥᱮ ᱪᱮᱫ ᱵᱚ ᱞᱟᱹᱭᱮᱫᱼᱟ? ᱡᱚᱛᱚᱣᱟᱜ ᱯᱮ ᱥᱟᱹᱜᱩᱱ ᱠᱮᱜᱼᱟ, ᱢᱮᱱᱠᱷᱟᱱ ᱤᱧ ᱫᱚ ᱦᱚᱨ ᱛᱤᱱᱤᱡ ᱠᱟᱹᱱᱟᱹᱧ᱾ ᱮᱭᱟ, ᱤᱧ ᱫᱚ ᱟᱯᱮ ᱯᱮ ᱫᱩᱯᱩᱞᱟᱹᱲᱚᱜ ᱠᱟᱱᱟ, ᱤᱧ ᱢᱟ ᱵᱚᱦᱚᱜ ᱜᱚᱨᱚᱵ ᱯᱮ ᱫᱩᱞᱟᱹᱲ ᱠᱤᱫᱤᱧ ᱫᱚ᱾ ᱟᱫᱚ ᱚᱱᱟ ᱨᱮᱱᱟᱜ ᱡᱩᱨᱤᱢᱟᱱᱟ ᱠᱚᱫᱚ ᱵᱟᱯᱮ ᱤᱢᱟᱹᱧᱟ? ᱦᱳᱭ, ᱢᱟᱨᱟᱝ ᱵᱟ, ᱚᱱᱟ ᱴᱷᱤᱠ ᱞᱮ ᱵᱩᱡᱷᱟᱹᱣ ᱠᱟᱜᱼᱟ, ᱡᱚᱛᱚ ᱦᱳᱭ, ᱦᱳᱭ᱾ ᱡᱩᱨᱤᱢᱟᱱᱟ ᱠᱚᱫᱚ ᱮᱢ ᱦᱩᱭᱩᱜ ᱠᱟᱱᱟ᱾ ᱱᱩᱠᱩ ᱟᱠᱚ ᱛᱤᱱ ᱦᱚᱲ ᱠᱚ ᱫᱩᱞᱟᱹᱲ ᱟᱠᱟᱫ ᱢᱟ, ᱩᱱᱠᱩ ᱴᱷᱮᱱ ᱜᱮᱵᱚᱱ ᱟᱹᱫᱟᱹᱭᱟ ᱢᱟ᱾ ᱚᱱᱟ ᱡᱚᱨᱤᱢᱟᱱᱟ ᱫᱚ᱾ ᱚᱱᱟ ᱫᱚ ᱟᱹᱞᱤᱧ ᱞᱤᱧ ᱮᱢᱟ ᱯᱮᱭᱟ, ᱢᱟᱹᱡᱷᱤ ᱵᱟᱵᱟ᱾ ᱢᱚᱬᱮ ᱴᱩᱠᱩᱡ ᱡᱟᱹᱥᱛᱤ᱾ ᱢᱚᱬᱮ ᱴᱩᱠᱩᱡ ᱡᱟᱹᱥᱛᱤ᱾ ᱟᱪᱪᱷᱟ ᱴᱷᱩᱢᱯᱩ, ᱪᱮᱫ ᱠᱚᱞᱮ ᱢᱮᱛᱟᱜ ᱵᱤᱱ ᱫᱚ ᱴᱷᱤᱠᱟᱹ ᱠᱮᱜᱼᱟ ᱵᱤᱱ? ᱩᱠᱩ ᱪᱩᱠᱩ ᱫᱩᱞᱟᱹᱲ ᱫᱚ ᱵᱟᱝ ᱵᱟᱹᱲᱤᱡᱼᱟ᱾ ᱩᱠᱩ ᱪᱩᱠᱩ ᱛᱮ ᱧᱟᱯᱟᱢ ᱟᱛᱮ ᱵᱟᱹᱲᱤᱡ ᱠᱟᱹᱢᱤ ᱟᱹᱰᱤ ᱡᱳᱨ ᱠᱷᱟᱨᱟᱯᱟ᱾ ᱴᱷᱩᱢᱯᱩ ᱟᱨ ᱴᱷᱩᱲᱤ ᱡᱩᱫᱤ ᱢᱟᱲᱟᱝ ᱨᱮ ᱱᱚᱣᱟ ᱠᱟᱛᱷᱟ ᱠᱤᱱ ᱥᱚᱫᱚᱨ ᱠᱮᱭᱟ, ᱱᱩᱱᱟᱹᱜ ᱢᱟᱨᱟᱝ ᱮᱴᱠᱮᱴᱚᱬᱮ ᱫᱚ ᱵᱟᱝ ᱦᱩᱭ ᱠᱚᱜᱼᱟ᱾ ᱥᱮ ᱦᱟᱲᱟᱢ, ᱪᱮᱫ ᱮᱢ ᱞᱟᱹᱭᱟ? ᱦᱳᱭ, ᱤᱧ ᱦᱚᱸ ᱚᱱᱟᱜᱤᱧ ᱢᱮᱱᱮᱫᱼᱟ᱾ ᱤᱧ ᱫᱚ ᱦᱚᱨ ᱛᱤᱱᱤᱡ ᱪᱮᱫᱟᱜ ᱫᱟᱞᱤᱧ ᱡᱚᱢ ᱠᱮᱭᱟ? ᱦᱳᱭ᱾ ᱟᱨ ᱵᱚᱦᱚᱜ ᱨᱮ ᱪᱮᱫᱟᱜ ᱠᱚ ᱫᱩᱞᱟᱹᱲ ᱠᱤᱧᱟ? ᱦᱳᱭ, ᱚᱱᱟᱛᱮ ᱥᱟᱱᱟᱢ ᱵᱚᱭᱦᱟ ᱢᱤᱥᱨᱟ ᱴᱷᱮᱱ ᱤᱧᱟᱹᱜ ᱱᱮᱦᱚᱨ ᱛᱟᱦᱮᱱ ᱠᱟᱱᱟ, ᱱᱩᱠᱤᱱ ᱴᱷᱩᱲᱤ ᱟᱨ ᱴᱷᱩᱢᱯᱩ ᱞᱮᱠᱟ ᱚᱠᱚᱭ ᱩᱠᱩ ᱪᱩᱠᱩ ᱯᱮ ᱫᱩᱞᱟᱹᱲᱮᱜᱼᱟ, ᱛᱚᱵᱮ ᱮᱴᱠᱮᱴᱚᱬᱮ ᱦᱩᱭᱩᱜ ᱢᱟᱲᱟᱝ ᱨᱮ ᱟᱭᱳ ᱵᱟᱵᱟ ᱴᱷᱮᱱ ᱱᱤᱦᱟᱹᱛᱤ ᱥᱚᱫᱚᱨ ᱞᱮᱠᱷᱟᱱ ᱟᱹᱰᱤ ᱵᱷᱟᱹᱜᱤᱭᱟ᱾ ᱟᱨ ᱵᱟᱝᱠᱷᱟᱱ ᱫᱚ ᱱᱩᱭ ᱦᱟᱲᱟᱢ ᱞᱮᱠᱟ ᱮᱴᱟᱜ ᱦᱚᱲ ᱯᱮ ᱫᱟᱞ ᱠᱚᱣᱟ, ᱦᱚᱲ ᱯᱮ ᱡᱟᱣᱨᱟ ᱦᱚᱪᱚ ᱠᱚᱣᱟ, ᱟᱹᱰᱤ ᱢᱟᱨᱟᱝ ᱡᱷᱟᱢᱞᱟ ᱨᱮᱯᱮ ᱧᱩᱨᱩᱜᱼᱟ᱾ ᱥᱟᱹᱨᱤᱜᱮ ᱵᱚᱭᱦᱟ ᱢᱤᱥᱤ ᱠᱚ, ᱩᱠᱩ ᱪᱩᱠᱩ ᱫᱩᱞᱟᱹᱲ ᱫᱚ ᱵᱟᱝ ᱵᱟᱹᱲᱤᱡᱼᱟ, ᱢᱮᱱᱠᱷᱟᱱ ᱩᱠᱩ ᱪᱩᱠᱩ ᱫᱩᱞᱟᱹᱲ ᱛᱩᱞᱩᱡ ᱵᱟᱹᱲᱤᱡ ᱠᱟᱹᱢᱤ ᱠᱚᱫᱚ ᱵᱟᱝ ᱵᱷᱟᱹᱜᱤᱭᱟ᱾ ᱱᱟᱦᱟᱜ ᱠᱚᱲᱟ ᱠᱩᱲᱤ ᱩᱠᱩ ᱪᱩᱠᱩ ᱫᱩᱞᱟᱹᱲ ᱠᱟᱛᱮ ᱥᱟᱱᱟᱢ ᱮᱴᱠᱮᱴᱚᱬᱮ ᱠᱚ ᱥᱤᱨᱡᱟᱹᱣᱮᱫᱼᱟ᱾ ᱠᱚᱢ ᱩᱢᱮᱨ ᱨᱮ ᱫᱩᱞᱟᱹᱲ ᱥᱟᱹᱜᱟᱹᱭ ᱡᱚᱲᱟᱣ ᱠᱟᱛᱮ ᱠᱚᱲᱟ ᱠᱚᱢᱟ ᱥᱟᱫᱚᱢ ᱞᱮᱠᱟ ᱠᱟᱢᱥᱟᱣ ᱠᱟᱛᱮ ᱠᱚ ᱵᱟᱹᱦᱩ ᱡᱚᱝ ᱠᱟᱱᱟ ᱟᱨ ᱠᱩᱲᱤ ᱠᱚᱢᱟ ᱯᱮᱴᱷᱟᱱ ᱞᱮᱠᱟ ᱯᱤᱰᱜᱟᱹᱣ ᱠᱟᱛᱮ ᱠᱚ ᱪᱷᱟᱹᱰᱩᱭ ᱚᱰᱚᱠᱚᱜ ᱠᱟᱱᱟ᱾ ᱢᱩᱪᱟᱹᱫ ᱨᱮᱫᱚ ᱟᱭᱳ ᱵᱟᱵᱟ ᱴᱷᱮᱱ ᱜᱮᱠᱚ ᱟᱥᱨᱟᱜ ᱠᱟᱱᱟ, ᱢᱮᱱᱠᱷᱟᱱ ᱫᱩᱞᱟᱹᱲ ᱛᱩᱞᱩᱡ ᱟᱭᱳ ᱵᱟᱵᱟ ᱴᱷᱮᱱ ᱢᱮᱱ ᱥᱚᱫᱚᱨ ᱫᱚ ᱟᱸᱴ ᱠᱚ ᱵᱩᱡᱷᱟᱹᱣᱮᱜᱼᱟ᱾ ᱚᱱᱟᱛᱮ ᱡᱟᱦᱟᱸᱭ ᱠᱚ ᱡᱩᱫᱤ ᱩᱠᱩ ᱪᱩᱠᱩ ᱵᱚᱱ ᱫᱩᱞᱟᱹᱲᱮᱜᱼᱟ, ᱮᱴᱠᱮᱴᱚᱬᱮ ᱥᱤᱨᱡᱟᱹᱜ ᱢᱟᱲᱟᱝ ᱨᱮ ᱟᱭᱳ ᱵᱟᱵᱟ ᱴᱷᱮᱱ ᱥᱚᱫᱚᱨ ᱞᱮᱠᱷᱟᱱ ᱟᱹᱰᱤ ᱱᱟᱯᱟᱭ ᱦᱩᱭᱩᱜᱼᱟ᱾